ᱟᱢ ᱨᱮ ᱞᱟᱦᱟᱨᱮ ᱧᱮᱞᱚᱜᱚᱜ ᱢᱮ, ᱛᱚᱵᱮ ᱫᱩᱱᱤᱭᱟᱹ ᱦᱚᱲ ᱧᱮᱞ ᱠᱚᱢ᱾ ᱟᱢᱟᱜ ᱜᱷᱟᱨᱚᱸᱡᱽ ᱥᱩᱫᱷᱟᱹᱨ ᱞᱟᱦᱟᱭ ᱢᱮ, ᱤᱱᱟᱹ ᱠᱟᱛᱮ ᱫᱤᱥᱚᱢ ᱱᱟᱦᱟᱜ ᱥᱩᱫᱷᱟᱹᱨ ᱢᱮ᱾ ᱟᱫᱚ ᱚᱱᱠᱟ ᱜᱮ ᱩᱱᱤᱭᱟᱜ ᱢᱮᱱ ᱫᱚ ᱠᱟᱱᱟ ᱵᱚᱞᱮ, ᱟᱢ ᱡᱚᱛᱚ ᱠᱷᱚᱡ ᱞᱟᱦᱟᱨᱮ ᱫᱟᱞᱫᱟᱞᱤ ᱵᱚᱱᱫ ᱞᱮᱱᱠᱷᱟᱡ, ᱧᱤᱫᱟᱹ ᱢᱮᱞᱟ ᱡᱟᱦᱟᱸ ᱡᱟᱦᱟᱸ ᱦᱩᱭᱩᱜᱼᱟ, ᱡᱚᱛᱚ ᱴᱷᱮᱡ ᱵᱚᱱᱫᱚᱜᱼᱟ᱾ ᱟᱫᱚ ᱚᱸᱰᱮ ᱢᱟ ᱛᱤᱦᱤᱧ ᱢᱟ ᱪᱮᱫ ᱯᱨᱚᱥᱤᱠᱪᱷᱚᱱ ᱮ ᱮᱢᱟᱢ ᱠᱟᱱᱟ? ᱦᱟᱱᱮ ᱯᱟᱹᱨᱣᱟᱹ ᱧᱩᱭ ᱢᱮ᱾ ᱦᱮᱸ, ᱦᱟᱺᱰᱤ ᱧᱩᱭ ᱢᱮ, ᱯᱟᱹᱨᱣᱟᱹ ᱧᱩᱭ ᱢᱮ᱾ ᱫᱷᱤᱨᱟᱡᱽᱯᱩᱨ ᱚᱨᱠᱮᱥᱴᱨᱟ ᱦᱩᱭᱩᱜ ᱠᱟᱱᱟ᱾ ᱚᱨᱠᱮᱥᱴᱨᱟ ᱦᱩᱭᱩᱜ ᱠᱟᱱᱟ᱾ ᱵᱚᱞ ᱜᱟᱛᱮᱜ ᱢᱮ᱾ ᱵᱚᱞ ᱜᱟᱛᱮᱜ ᱢᱮ, ᱡᱩᱣᱟᱹ ᱮᱱᱮᱡ ᱢᱮ᱾ ᱡᱩᱣᱟᱹ ᱦᱟᱸᱰᱮ ᱠᱷᱮᱞᱳᱰ ᱢᱮ᱾ ᱠᱷᱮᱞᱳᱰ ᱢᱮ᱾ ᱦᱮᱸ? ᱟᱫᱚ ᱱᱚᱜᱼᱚᱭ ᱱᱚᱣᱟ ᱠᱚᱵᱚᱱ ᱪᱮᱫ ᱫᱟ᱾ ᱟᱫᱚ ᱚᱱᱟ ᱜᱮ ᱟᱵᱚ ᱵᱚᱱ ᱤᱭᱩᱡᱽ ᱫᱟ ᱫᱚᱭᱱᱤᱠ ᱡᱤᱵᱚᱱ ᱨᱮ᱾ ᱡᱚᱦᱟᱨ ᱥᱟᱱᱟᱢ ᱫᱤᱥᱚᱢ ᱦᱚᱲ ᱠᱚᱜᱮ᱾ ᱛᱮᱦᱮᱧ ᱱᱚᱜᱼᱚᱭ ᱪᱚᱱᱟᱨᱟᱢ ᱛᱟᱹᱞᱤᱧ ᱢᱮᱱᱟᱜ ᱞᱤᱧᱟᱹ, ᱟᱨ ᱛᱮᱦᱮᱧ ᱫᱚ ᱟᱹᱞᱤᱧ ᱜᱮ ᱱᱟᱦᱟᱜ ᱞᱤᱧ ᱪᱟᱨᱪᱟᱭᱟ᱾ ᱟᱫᱚ ᱛᱮᱦᱮᱧ ᱫᱚ ᱚᱠᱟ ᱵᱟᱵᱚᱫ ᱞᱤᱧ ᱪᱟᱨᱪᱟᱭᱟ, ᱚᱱᱟ ᱫᱚ ᱠᱟᱱᱟ, ᱚᱠᱟ ᱫᱚ ᱦᱚᱞᱟ ᱜᱨᱟᱣᱩᱱᱰ ᱨᱤᱯᱳᱨᱴ ᱨᱮᱞᱤᱧ ᱪᱟᱞᱟᱣ ᱞᱮᱱᱟ, ᱚᱠᱟ ᱫᱚ ᱫᱟᱞᱫᱟᱹᱞᱤ ᱢᱮᱞᱟ ᱵᱟᱵᱚᱫ ᱨᱮ᱾ ᱫᱟᱞᱫᱟᱹᱞᱤ ᱢᱮᱞᱟ ᱚᱠᱟ ᱱᱟᱭᱤᱴ ᱯᱨᱳᱜᱨᱟᱢ ᱦᱩᱭᱩᱜ ᱠᱟᱱ, ᱱᱚᱣᱟ ᱨᱮ ᱟᱭᱢᱟ ᱦᱚᱲᱟᱜ ᱠᱟᱛᱷᱟ ᱪᱮᱫ ᱠᱟᱱᱟ ᱵᱟᱝ ᱠᱟᱱᱟ, ᱛᱤᱱᱟᱹᱜ ᱦᱚᱲ ᱠᱚ ᱠᱩᱥᱤᱭᱟᱜ ᱠᱟᱱᱟ ᱥᱮ ᱵᱟᱝ ᱠᱚ ᱠᱩᱥᱤᱭᱟᱜ ᱠᱟᱱᱟ, ᱱᱚᱣᱟ ᱵᱟᱵᱚᱫ ᱜᱮ ᱟᱹᱞᱤᱧ ᱜᱨᱟᱣᱩᱱᱰ ᱨᱤᱯᱳᱨᱴ ᱨᱮᱞᱤᱧ ᱪᱟᱞᱟᱣ ᱞᱮᱱᱟ᱾ ᱟᱨ ᱚᱱᱟ ᱦᱚᱸ ᱱᱤᱭᱟᱹ ᱟᱰᱮ ᱯᱟᱥᱮ, ᱱᱚᱣᱟ ᱫᱟᱞᱫᱟᱹᱞᱤ ᱢᱮᱞᱟ ᱟᱰᱮ ᱯᱟᱥᱮ ᱜᱮ ᱱᱚᱝᱠᱟ ᱛᱮᱱ ᱠᱚ ᱦᱚᱲ ᱜᱮᱞᱤᱧ ᱠᱩᱞᱤ ᱵᱟᱲᱟ ᱠᱮᱫ ᱠᱚᱣᱟ᱾ ᱟᱨ ᱱᱩᱠᱩᱣᱟᱜ ᱪᱮᱫ ᱨᱟᱭ ᱦᱩᱭᱱᱟ, ᱱᱚᱣᱟ ᱵᱟᱠᱷᱨᱟ ᱛᱮ ᱟᱹᱞᱤᱧ ᱞᱤᱧ ᱪᱟᱨᱪᱟᱭᱟ᱾ ᱟᱫᱚ ᱥᱟᱱᱟᱢ ᱫᱤᱥᱚᱢ ᱦᱚᱲ ᱠᱚ, ᱱᱚᱣᱟ ᱟᱹᱞᱤᱧᱟᱜ ᱪᱟᱨᱪᱟ ᱟᱸᱡᱚᱢ ᱠᱟᱛᱮ ᱟᱯᱮ ᱟᱯᱮᱭᱟᱜ ᱢᱚᱱᱮ ᱨᱮ ᱡᱚ ᱚᱠᱟ ᱵᱷᱟᱣ ᱦᱤᱡᱩᱜᱼᱟ ᱥᱮ ᱚᱠᱟᱴᱟᱜ ᱠᱟᱛᱷᱟ ᱥᱮ ᱠᱩᱠᱞᱤ ᱡᱟᱱᱟᱢᱚᱜᱼᱟ ᱥᱮ ᱟᱯᱮᱭᱟᱜ ᱢᱚᱱᱮ ᱨᱮ ᱚᱠᱟ ᱚᱱᱛᱚᱨ ᱨᱮ ᱚᱠᱟ ᱠᱟᱛᱷᱟ ᱥᱤᱨᱡᱟᱹᱜᱼᱟ, ᱚᱱᱟ ᱠᱚᱢᱮᱱᱴ ᱠᱟᱛᱮ ᱟᱯᱮ ᱯᱮ ᱞᱟᱹᱭ ᱛᱟᱵᱚᱱᱟ᱾ ᱛᱚᱵᱮ ᱫᱮᱞᱟ, ᱚᱱᱟ ᱵᱟᱠᱷᱨᱟ ᱛᱮ ᱛᱮᱦᱮᱧ ᱱᱚᱜᱼᱚᱭ ᱪᱟᱨᱪᱟ ᱞᱤᱧ ᱫᱩᱲᱩᱵ ᱠᱟᱱᱟ ᱟᱨ ᱚᱱᱟ ᱪᱟᱨᱪᱟ ᱜᱮ ᱟᱹᱞᱤᱧ ᱞᱤᱧ ᱮᱦᱚᱵ ᱞᱟᱹᱜᱤᱫ᱾ ᱛᱚᱵᱮ ᱪᱚᱱᱟᱨᱟᱢ, ᱦᱚᱞᱟ ᱡᱚ ᱚᱱᱮ ᱜᱨᱟᱣᱩᱱᱰ ᱨᱤᱯᱳᱨᱴ ᱨᱮᱞᱟᱝ ᱪᱟᱞᱟᱣ ᱞᱮᱱᱟ, ᱞᱟᱦᱟ ᱢᱟ ᱞᱟᱝ ᱪᱟᱞᱟᱣ ᱞᱮᱱᱟ ᱦᱟᱸᱰᱮ ᱫᱟᱞᱫᱟᱹᱞᱤ ᱨᱮ, ᱟᱨ ᱚᱸᱰᱮ ᱢᱮᱞᱟ ᱵᱟᱵᱚᱫ ᱩᱱᱠᱩ ᱦᱚᱸᱠᱚ ᱞᱟᱹᱭ ᱵᱟᱲᱟᱣᱟᱫ ᱞᱟᱝᱟ, ᱵᱚᱞᱮ ᱱᱚᱝᱠᱟ ᱱᱚᱝᱠᱟ ᱞᱮ ᱢᱮᱞᱟᱭᱮᱫᱟ᱾ ᱟᱫᱚ ᱚᱱᱟ ᱵᱟᱠᱷᱨᱟ ᱛᱮ ᱱᱚᱣᱟ ᱟᱰᱮ ᱯᱟᱥᱮ ᱨᱮᱱ ᱦᱚᱲ ᱟᱞᱟᱝᱟᱜ ᱩᱭᱦᱟᱹᱨ ᱥᱮ ᱱᱩᱠᱩ ᱟᱰᱮ ᱯᱟᱥᱮ ᱨᱮᱱ ᱦᱚᱲ ᱪᱮᱫ ᱪᱮᱫ ᱠᱚ ᱢᱚᱱᱮ ᱢᱮᱱᱟᱜ ᱛᱟᱠᱚᱣᱟ ᱱᱚᱣᱟ ᱢᱮᱞᱟ ᱵᱟᱵᱚᱛ ᱨᱮ, ᱪᱮᱫ ᱠᱚᱠᱚ ᱦᱩᱫᱤᱥ ᱵᱟᱲᱟᱭᱮᱫᱟ, ᱱᱚᱣᱟ ᱵᱟᱲᱟᱭ ᱞᱟᱹᱜᱤᱫ ᱟᱞᱟᱝ ᱪᱟᱨᱪᱟ ᱞᱟᱝ ᱪᱟᱞᱟᱣ ᱞᱮᱱᱟ᱾ ᱟᱨ ᱠᱟᱹᱨᱤᱵ ᱠᱟᱹᱨᱤᱵ ᱛᱤᱱᱟᱹᱜ ᱦᱚᱲ, ᱛᱤᱱᱟᱹᱜ ᱟᱞᱟᱝ ᱞᱟᱝ ᱜᱨᱟᱣᱩᱱᱰ ᱨᱤᱯᱳᱨᱴ ᱞᱟᱝ ᱪᱟᱞᱟᱣ ᱞᱮᱱ, ᱛᱤᱱᱟᱹᱜ ᱦᱚᱲ ᱞᱟᱝ ᱧᱟᱯᱟᱢ ᱞᱮᱫ ᱠᱚ, ᱩᱱᱠᱩ ᱠᱚᱴᱷᱮᱱ ᱞᱟᱝ ᱠᱩᱞᱤ ᱵᱟᱲᱟ ᱠᱮᱫ ᱠᱚ᱾ ᱡᱚᱛᱚ ᱫᱚ ᱱᱚᱣᱟ ᱚᱠᱟ ᱫᱚ ᱱᱟᱭᱤᱴ ᱯᱨᱳᱜᱨᱟᱢ, ᱱᱚᱣᱟ ᱵᱟᱝ ᱠᱚ ᱠᱩᱥᱤᱭᱟᱜ ᱠᱟᱱᱟ᱾ ᱥᱟᱯᱷᱟ ᱛᱮ ᱱᱚᱣᱟ ᱠᱚ ᱵᱤᱨᱳᱫᱷ ᱠᱮᱫᱟ, ᱢᱮᱱ ᱫᱟᱠᱚ ᱵᱚᱞᱮ ᱱᱚᱣᱟ ᱱᱟᱭᱤᱴ ᱯᱨᱳᱜᱨᱟᱢ ᱫᱚ ᱵᱟᱝ ᱴᱷᱤᱠᱟ, ᱱᱚᱣᱟ ᱫᱚ ᱵᱚᱱᱫ ᱦᱩᱭᱩᱜ ᱫᱚᱨᱠᱟᱨ᱾ ᱟᱨ ᱥᱟᱶ ᱥᱟᱶᱛᱮ ᱠᱚᱢᱮᱱᱴ ᱨᱮᱦᱚᱸ ᱚᱱᱠᱟ ᱦᱤᱡᱩᱜ ᱠᱟᱱᱟ᱾ ᱟᱫᱚ ᱮᱱᱛᱮ ᱨᱮᱦᱚᱸ ᱱᱩᱠᱩ ᱠᱚ ᱢᱮᱞᱟᱭᱮᱫ ᱠᱟᱱᱟ᱾ ᱟᱫᱚ ᱱᱚᱝᱠᱟᱱᱟᱜ ᱦᱚᱲᱟᱜ ᱠᱚᱢᱮᱱᱴ ᱦᱤᱡᱩᱜ ᱠᱟᱱᱟ ᱥᱮ ᱱᱚᱝᱠᱟ ᱜᱨᱟᱣᱩᱱᱰ ᱨᱤᱯᱳᱨᱴ ᱨᱮ ᱵᱟᱰᱟᱭᱚᱜ ᱠᱟᱱᱟ, ᱟᱫᱚ ᱮᱱ ᱦᱚᱸᱠᱚ ᱢᱮᱞᱟᱭᱮᱫᱟ᱾ ᱛᱚᱵᱮ ᱱᱚᱣᱟ ᱨᱮ ᱪᱮᱫ ᱞᱮᱠᱟ ᱦᱩᱭᱩᱜ ᱡᱟᱹᱨᱩᱲ ᱠᱟᱱᱟ? ᱧᱮᱞ ᱢᱮ ᱫᱟ, ᱱᱚᱰᱮ ᱫᱚ ᱫᱟᱞᱫᱟᱞᱤ ᱦᱚᱲ ᱢᱤᱫ ᱥᱮᱫ ᱢᱮᱱᱟᱜ ᱠᱚᱣᱟ, ᱟᱰᱮ ᱯᱟᱥᱮ ᱨᱮᱱ ᱦᱚᱲ ᱥᱮ ᱢᱮᱛᱟᱜ ᱢᱮ ᱢᱤᱫ ᱞᱮᱠᱟᱛᱮ ᱫᱤᱥᱚᱢ ᱦᱚᱲ ᱢᱤᱫ ᱥᱮᱫ ᱢᱮᱱᱟᱜ ᱠᱚᱣᱟ᱾ ᱟᱨ ᱱᱚᱰᱮ ᱫᱚ ᱱᱟᱦᱟᱜ ᱢᱤᱫᱴᱮᱡ ᱥᱚᱝᱜᱚᱴᱷᱚᱱ ᱨᱮᱭᱟᱜ ᱧᱩᱛᱩᱢ ᱦᱤᱡᱩᱜ ᱠᱟᱱᱟ ᱮᱵᱷᱮᱱ ᱟᱠᱷᱲᱟ ᱡᱟᱜᱽᱣᱟᱨ ᱵᱟᱹᱭᱥᱤ᱾ ᱮᱵᱷᱮᱱ ᱟᱠᱷᱲᱟ ᱡᱟᱜᱽᱣᱟᱨ ᱵᱟᱹᱭᱥᱤ᱾ ᱡᱟᱜᱽᱣᱟᱨ ᱵᱟᱹᱭᱥᱤ᱾ ᱠᱟᱛᱷᱟ ᱫᱚ ᱱᱟᱦᱟᱜ ᱤᱧ ᱫᱚ ᱮᱦᱚᱵ ᱦᱤᱞᱳᱜ ᱨᱮᱭᱟᱜ ᱜᱨᱟᱣᱩᱱᱰ ᱨᱤᱯᱳᱨᱴ ᱨᱮ ᱪᱟᱨᱪᱟ ᱞᱟᱝ ᱨᱟᱠᱟᱵᱟ ᱱᱤᱛᱚᱜ ᱫᱚ᱾ ᱩᱱ ᱦᱤᱞᱳᱜᱟᱜ ᱵᱷᱤᱰᱤᱭᱳ ᱨᱮ ᱪᱮᱫ ᱪᱮᱫ ᱠᱚᱠᱚ ᱨᱚᱲ ᱠᱮᱫᱟ? ᱢᱮᱱ ᱠᱮᱫᱟ ᱠᱚ ᱡᱚᱛᱚ ᱠᱷᱚᱡ ᱞᱟᱦᱟᱨᱮ ᱮᱵᱷᱮᱱ ᱟᱠᱷᱲᱟ ᱡᱟᱜᱽᱣᱟᱨ ᱵᱟᱹᱭᱥᱤ ᱠᱚ ᱦᱮᱡ ᱮᱱᱟ ᱟᱨ ᱠᱚ ᱢᱮᱱ ᱠᱮᱫᱟ, "ᱦᱮᱸ ᱢᱟ, ᱱᱤᱭᱟᱹ ᱫᱷᱚᱢ ᱫᱚ ᱢᱮᱞᱟᱭ ᱯᱮ᱾ ᱦᱮᱸ ᱢᱟ, ᱱᱤᱭᱟᱹ ᱫᱷᱚᱢ ᱫᱚ ᱢᱮᱞᱟᱭ ᱯᱮ᱾" ᱢᱮᱞᱟᱭ ᱯᱮ᱾ ᱟᱨ ᱠᱚ ᱪᱟᱞᱟᱣ ᱮᱱᱟ᱾ "ᱟᱜᱽᱞᱮ ᱵᱟᱨ ᱠᱷᱚᱡ ᱫᱚ ᱟᱞᱚᱯᱮ ᱢᱮᱞᱟᱭᱟ᱾" ᱚᱱᱠᱟ ᱡᱚ ᱩᱱᱠᱩ ᱠᱚ ᱨᱚᱲ ᱠᱮᱫᱟ, ᱫᱟᱞᱫᱟᱞᱤ ᱦᱚᱲ, ᱩᱱᱠᱩᱣᱟᱜ ᱵᱮᱭᱟᱱᱤᱧ ᱞᱟᱹᱭᱟᱢ ᱠᱟᱱᱟ᱾ ᱤᱱᱟᱹ ᱠᱟᱛᱮ ᱵᱟᱫ ᱛᱷᱚᱲᱟ ᱫᱤᱱ ᱠᱷᱟᱡ ᱜᱮ, ᱟᱨᱦᱚᱸ ᱢᱤᱫ ᱫᱤᱱ ᱵᱟᱨ ᱫᱤᱱ ᱠᱷᱟᱡ ᱜᱮ ᱵᱟᱰᱟᱭᱱᱟ ᱱᱚᱣᱟ ᱦᱳᱣᱟᱴᱥᱚᱯ ᱥᱮ ᱤᱭᱩᱴᱩᱵᱽ ᱢᱟᱫᱽᱫᱷᱚᱢ ᱛᱮ, ᱥᱮ ᱚᱸᱰᱮᱱ ᱠᱚ ᱦᱚᱲ ᱦᱚᱸᱠᱚ ᱥᱟᱹᱵᱩᱛ ᱠᱮᱫᱟ, ᱵᱚᱞᱮ ᱵᱟᱝ ᱯᱨᱚᱪᱟᱨ ᱠᱚ ᱪᱟᱞᱟᱣ ᱞᱮᱱᱟ᱾ ᱟᱨ ᱦᱮᱸ, ᱚᱸᱰᱮ ᱠᱚ ᱚᱱᱟ ᱢᱟᱠᱚ ᱞᱟᱹᱭᱟᱫ ᱞᱟᱝᱟ ᱛᱟᱦᱮᱸᱫ᱾ ᱦᱮᱸ, ᱯᱳᱥᱴᱟᱨ ᱠᱚᱠᱚ ᱪᱤᱨᱟᱹ ᱠᱮᱫᱟ᱾ ᱪᱤᱨᱟᱹ ᱠᱮᱫ ᱛᱟᱠᱚᱣᱟ᱾ ᱱᱚᱣᱟ ᱫᱚ ᱩᱱᱠᱩ ᱴᱷᱤᱠ ᱵᱟᱠᱚ ᱠᱟᱹᱢᱤ ᱞᱮᱫᱟ᱾ ᱱᱚᱣᱟ ᱦᱚᱸ ᱚᱸᱰᱮ ᱠᱚ ᱵᱮᱭᱟᱱ ᱠᱮᱫᱟ᱾ ᱟᱪᱪᱷᱟ, ᱴᱷᱤᱠ ᱜᱮᱭᱟ᱾ ᱤᱱᱟᱹ ᱠᱟᱛᱮ ᱟᱨᱦᱚᱸ ᱱᱚᱜᱼᱚᱭ ᱦᱚᱞᱟ ᱜᱨᱟᱣᱩᱱᱰ ᱨᱤᱯᱳᱨᱴ ᱞᱟᱝ ᱪᱟᱞᱟᱣᱱᱟ᱾ ᱤᱥᱠᱮ ᱵᱟᱫ ᱟᱨᱦᱚᱸ ᱵᱟᱰᱟᱭᱚᱜ ᱠᱟᱱᱟ, ᱛᱤᱦᱤᱧ ᱜᱤᱧ ᱵᱟᱰᱟᱭᱮᱫᱟ, ᱦᱚᱞᱟ ᱟᱹᱭᱩᱵ ᱥᱮᱫ ᱜᱤᱧ ᱵᱟᱰᱟᱭ ᱠᱮᱫᱟ, ᱵᱚᱞᱮ ᱦᱚᱞᱟᱱᱚᱜ SDO ᱴᱷᱮᱡ ᱠᱚ ᱪᱟᱞᱟᱣ ᱞᱮᱱᱟ᱾ ᱚᱠᱚᱭ? ᱮᱵᱷᱮᱱ ᱟᱠᱷᱲᱟ ᱡᱟᱜᱣᱟᱨ ᱵᱟᱹᱭᱥᱤ᱾ ᱟᱨ ᱩᱱᱠᱩ ᱠᱚ ᱮᱢᱟᱣᱟᱫᱮᱭᱟ SDO, ᱵᱚᱞᱮ ᱱᱚᱜᱼᱚᱭ ᱢᱮᱞᱟ ᱠᱮ ᱟᱲ ᱢᱮ ᱚᱵᱮᱫᱷ ᱡᱩᱦᱟ, ᱡᱚ ᱡᱩᱦᱟᱹ ᱜᱟᱛᱮ ᱦᱩᱭᱩᱜ ᱠᱟᱱᱟ, ᱯᱷᱳᱲ᱾ ᱴᱟᱠᱟ ᱚᱱᱟᱨᱮ᱾ ᱦᱮᱸ, ᱡᱷᱟᱱᱟᱨ ᱡᱷᱟᱱᱟᱨ ᱠᱚ ᱱᱚᱝᱠᱟ ᱠᱚ ᱤᱭᱟᱹᱭᱟ᱾ ᱦᱮᱸ, ᱱᱮᱛᱟᱨ ᱢᱟ ᱚᱱᱟ ᱰᱟᱹᱞᱤᱡ ᱛᱮᱠᱚ ᱤᱭᱟᱹᱭᱮᱫᱟ᱾ ᱦᱮᱸ, ᱱᱮᱛᱟᱨ ᱢᱟ ᱰᱟᱹᱞᱤᱡ ᱛᱮ᱾ ᱟᱨᱦᱚᱸ ᱚᱱᱟ ᱥᱟᱶ ᱥᱟᱶᱛᱮ ᱟᱨ ᱠᱚ ᱢᱮᱱ ᱠᱮᱫᱟ, ᱯᱟᱹᱨᱣᱟᱹ ᱦᱟᱺᱰᱤ ᱦᱚᱸ ᱚᱸᱰᱮ ᱦᱩᱭᱩᱜ ᱠᱟᱱᱟ᱾ ᱟᱨᱦᱚᱸ ᱢᱤᱫᱴᱮᱡ ᱜᱚᱴᱟ ᱧᱤᱫᱟᱹ ᱚᱨᱠᱮᱥᱴᱨᱟ, ᱱᱚᱣᱟ ᱵᱚᱱᱫ ᱞᱟᱹᱜᱤᱫ ᱚᱸᱰᱮ ᱫᱚ ᱜᱮᱭᱟᱯᱚᱱ ᱠᱚ ᱮᱢ ᱠᱮᱫᱟ SDO ᱴᱷᱮᱱ᱾ ᱡᱮᱢᱚᱱ ᱱᱚᱣᱟ ᱠᱚ ᱵᱚᱞᱮ ᱨᱚᱠᱟᱵ᱾ ᱨᱚᱠᱟᱵ᱾ ᱟᱫᱚ ᱠᱟᱛᱷᱟ ᱱᱚᱣᱟ ᱠᱟᱱᱟ ᱫᱟ, ᱢᱮᱞᱟ ᱠᱮ ᱟᱲ ᱢᱮ᱾ ᱛᱚ ᱟᱭᱢᱟ ᱦᱚᱲ ᱢᱟᱠᱚ ᱢᱮᱱᱫᱟ ᱢᱮᱞᱟ ᱜᱮ ᱵᱟᱹᱲᱤᱡᱼᱟ᱾ ᱟᱨ ᱱᱚᱣᱟ ᱚᱞ ᱛᱮᱫᱚ ᱵᱩᱡᱷᱟᱹᱜ ᱠᱟᱱᱟ ᱢᱮᱞᱟ ᱫᱚ ᱢᱮᱞᱟᱭ ᱢᱮ, ᱡᱩᱦᱟᱹ, ᱯᱟᱹᱨᱣᱟᱹ ᱟᱨ ᱧᱤᱫᱟᱹ ᱚᱨᱠᱮᱥᱴᱨᱟ ᱵᱚᱱᱫ ᱢᱮ᱾ ᱮᱱᱛᱮᱫ ᱢᱮᱞᱟ ᱠᱮ ᱟᱲ ᱢᱮ᱾ ᱟᱫᱚ ᱟᱲ ᱨᱮᱭᱟᱜ ᱜᱮᱠᱚ ᱵᱚᱱᱫ ᱦᱚᱪᱚᱭᱮᱫᱮᱭᱟ᱾ ᱢᱮᱞᱟ ᱫᱚ ᱴᱷᱤᱠ ᱜᱮᱭᱟ᱾ ᱢᱮᱞᱟ ᱫᱚ ᱴᱷᱤᱠ ᱜᱮᱭᱟ᱾ ᱪᱮᱫ ᱮᱢ ᱵᱩᱡᱷᱟᱹᱣ ᱮᱫᱟ ᱱᱚᱣᱟ ᱛᱮ? ᱚᱱᱟ ᱜᱮᱛᱚ? ᱦᱮᱸ, ᱦᱮᱸ, ᱚᱱᱟ ᱢᱟ ᱠᱚ ᱢᱮᱱᱫᱟ ᱢᱮᱞᱟ ᱫᱚ ᱴᱷᱤᱠ ᱜᱮᱭᱟ, ᱢᱮᱱᱠᱷᱟᱱ ᱚᱱᱟ ᱟᱲ ᱨᱮ ᱚᱱᱟ ᱠᱚ ᱵᱟᱠᱷᱨᱟ ᱛᱮ ᱪᱮᱫ ᱪᱮᱫ ᱠᱚ ᱦᱩᱭᱩᱜ ᱠᱟᱱᱟ? ᱦᱳᱭ᱾ ᱠᱷᱟᱨᱟᱯ ᱡᱤᱱᱤᱥ ᱫᱚ ᱚᱱᱟ ᱨᱮᱫᱚ ᱠᱚ ᱥᱟᱵᱤᱛ ᱠᱮᱫᱟ, ᱚᱠᱟ ᱫᱚ ᱚᱱᱟ ᱡᱩᱣᱟ, ᱦᱮᱸ᱾ ᱥᱟᱶᱛᱮ ᱦᱟᱺᱰᱤ ᱯᱟᱹᱨᱣᱟᱹ, ᱦᱮᱸ᱾ ᱟᱨ ᱥᱟᱶ ᱥᱟᱶᱛᱮ ᱱᱟᱭᱤᱴ ᱯᱨᱳᱜᱨᱟᱢ᱾ Night programme. ᱟᱨ ᱡᱚᱵ ᱚᱸᱰᱮ ᱦᱩᱭᱩᱜ ᱠᱟᱱᱟ, ᱢᱮᱞᱟ ᱨᱮᱫᱚ ᱦᱩᱭᱩᱜ ᱠᱟᱱᱟ, ᱚᱸᱰᱮ ᱢᱮᱞᱟ ᱫᱚ ᱦᱩᱭᱩᱜ ᱠᱟᱱᱟ ᱥᱯᱳᱨᱴ ᱨᱮᱭᱟᱜ ᱠᱟᱨᱭᱚᱠᱨᱚᱢ᱾ ᱠᱟᱨᱭᱚᱠᱨᱚᱢ᱾ ᱟᱨ ᱫᱚᱥᱟᱨ ᱦᱤᱞᱳᱜ, 2 ᱫᱤᱱ ᱢᱮᱱᱟᱜᱼᱟ ᱱᱟᱦᱟᱜ, ᱚᱱᱟ ᱫᱚ ᱵᱚᱞ ᱜᱟᱛᱮ᱾ ᱵᱚᱞ ᱜᱟᱛᱮ᱾ ᱢᱮᱱᱠᱷᱟᱱ ᱚᱱᱟ ᱫᱚ ᱵᱚᱞᱮ ᱜᱟᱞᱟᱛ ᱫᱚ ᱵᱟᱠᱚ ᱢᱮᱛᱟᱣᱫᱟ᱾ ᱵᱟᱠᱚ ᱢᱮᱛᱟᱣᱫᱟ᱾ ᱚᱱᱟ ᱫᱚ ᱥᱟᱹᱦᱤ ᱠᱚ ᱢᱮᱛᱟᱣᱫᱟ᱾ ᱢᱮᱱᱠᱷᱟᱱ ᱵᱚᱞᱮ ᱚᱱᱟ ᱥᱟᱶ ᱥᱟᱶᱛᱮ ᱚᱠᱟ ᱦᱩᱭᱩᱜ ᱠᱟᱱ, ᱡᱩᱣᱟ ᱦᱩᱭᱩᱜ ᱠᱟᱱ ᱟᱨ ᱦᱟᱺᱰᱤ ᱯᱟᱹᱣᱨᱟᱹ, ᱱᱟᱥᱟ, ᱟᱨ ᱥᱟᱶᱛᱮ ᱱᱟᱭᱤᱴ ᱯᱨᱳᱜᱨᱟᱢ᱾ ᱱᱟᱭᱤᱴ ᱯᱨᱳᱜᱨᱟᱢ᱾ ᱱᱚᱣᱟ ᱯᱮᱭᱟ ᱡᱤᱱᱤᱥ ᱵᱚᱞᱮ ᱚᱸᱰᱮ ᱵᱟᱹᱲᱤᱡ ᱠᱚ ᱞᱮᱠᱷᱟᱭᱮᱫᱟ᱾ ᱵᱟᱹᱲᱤᱡ ᱠᱚ ᱞᱮᱠᱷᱟᱭᱮᱫᱟ᱾ ᱟᱫᱚ ᱱᱚᱜᱼᱚᱭ ᱱᱤᱭᱟᱹ ᱜᱮ᱾ ᱟᱫᱚ ᱦᱚᱞᱟ ᱡᱚ ᱜᱨᱟᱣᱩᱱᱰ ᱨᱤᱯᱳᱨᱴ ᱞᱟᱝ ᱪᱟᱞᱟᱣ ᱞᱮᱱᱟ, ᱟᱫᱚ ᱱᱚᱜᱼᱚᱭ ᱱᱤᱭᱟᱹ ᱠᱚ ᱠᱟᱛᱷᱟ ᱜᱮ ᱤᱧ ᱫᱚᱧ ᱦᱩᱫᱤᱥᱮᱫ ᱛᱟᱦᱮᱸᱜᱼᱟ, ᱪᱮᱫ ᱢᱮᱞᱟ ᱨᱮᱭᱟᱜ ᱦᱚᱸᱧ ᱠᱩᱞᱤ ᱛᱚᱨᱟ ᱠᱚᱣᱟ᱾ ᱠᱩᱞᱤ ᱫᱚ ᱦᱟᱸᱜ ᱞᱟᱝ ᱠᱷᱟᱹᱞᱤ ᱞᱟᱝ ᱠᱩᱞᱤ ᱟᱠᱟᱫ ᱠᱚᱣᱟ ᱧᱤᱫᱟᱹ ᱢᱮᱞᱟ, ᱫᱤᱥᱟᱹᱭ ᱢᱮ᱾ ᱦᱮᱸ, ᱧᱤᱫᱟᱹ ᱢᱮᱞᱟ ᱨᱮᱭᱟᱜ᱾ ᱫᱤᱥᱟᱹᱭ ᱢᱮ ᱱᱟᱦᱟᱜ ᱱᱚᱣᱟ᱾ ᱢᱚᱡᱽ ᱛᱮ᱾ ᱦᱮᱸ᱾ ᱠᱷᱟᱹᱞᱤ ᱧᱤᱫᱟᱹ ᱢᱮᱞᱟ ᱫᱚ ᱡᱚᱛᱚ ᱦᱚᱲ ᱞᱮᱠᱟ ᱠᱚ ᱵᱤᱨᱳᱫᱷ ᱟᱠᱟᱫᱟ᱾ ᱤᱥᱠᱟ ᱢᱚᱛᱞᱚᱵ ᱵᱚᱞᱮ ᱧᱤᱫᱟᱹ ᱢᱮᱞᱟ ᱫᱚ ᱵᱚᱞᱮ ᱥᱟᱯᱷᱟ ᱥᱟᱹᱯᱷᱤ ᱮᱠᱫᱚᱢ ᱡᱚᱛᱚ ᱦᱚᱲᱟᱜ ᱢᱮᱱ ᱠᱟᱱᱟ ᱵᱚᱞᱮ ᱧᱤᱫᱟᱹ ᱢᱮᱞᱟ ᱫᱚ ᱮᱠᱫᱚᱢ ᱵᱟᱝ ᱦᱩᱭᱩᱜ, ᱵᱟᱝ ᱦᱩᱭᱩᱜ ᱡᱟᱹᱨᱩᱲᱟ᱾ ᱟᱨ ᱟᱭᱢᱟ ᱦᱚᱲ ᱠᱚ ᱢᱮᱱ ᱠᱮᱫᱟ, ᱭᱟᱱᱤ ᱠᱤ ᱡᱚᱛᱚ ᱦᱚᱲ ᱞᱮᱠᱟ ᱠᱚ ᱢᱮᱱ ᱠᱮᱫᱟ᱾ ᱚᱱᱟ ᱵᱷᱤᱰᱤᱭᱳ ᱨᱮ ᱦᱟᱸᱜ ᱧᱮᱞ ᱯᱮ, ᱡᱚ ᱥᱚᱢᱟᱡᱽ ᱥᱩᱥᱟᱹᱨᱤᱭᱟᱹ ᱧᱩᱛᱩᱢ ᱛᱮ ᱯᱨᱚᱥᱤᱫᱷᱟ ᱱᱩᱭ ᱨᱚᱢᱮᱥ ᱥᱚᱨᱮᱱ, ᱡᱤᱨᱞᱤ, ᱛᱮᱞᱜᱟᱣᱟ ᱢᱟᱹᱡᱷᱤ ᱦᱟᱲᱟᱢ, ᱛᱮᱞᱜᱟᱣᱟ ᱢᱟᱹᱡᱷᱤ ᱦᱟᱲᱟᱢ᱾ ᱜᱳᱵᱤᱱᱫ᱾ ᱜᱳᱵᱤᱱᱫ᱾ ᱱᱩᱠᱤᱱ ᱦᱚᱸᱠᱤᱱ ᱢᱮᱱ ᱠᱮᱫᱟ, ᱥᱮᱛᱟᱜ ᱠᱷᱚᱡ ᱟᱢ 8 ᱵᱟᱡᱮ ᱠᱷᱚᱡ ᱢᱮᱞᱟᱭ ᱢᱮ, ᱪᱟᱞᱟᱜ ᱢᱮ, ᱟᱹᱭᱩᱵ ᱵᱮᱞᱟ 4-5 ᱦᱚᱛᱮ ᱦᱚᱛᱮ ᱛᱮ ᱦᱤᱡᱩᱜ ᱢᱮ᱾ ᱦᱤᱡᱩᱜ ᱢᱮ᱾ ᱤᱥᱠᱟ ᱢᱚᱛᱞᱚᱵ ᱢᱮᱞᱟ ᱫᱚ ᱩᱱᱠᱤᱱ ᱦᱚᱸᱠᱤᱱ ᱥᱟᱯᱳᱨᱴ ᱠᱮᱫᱟ᱾ ᱴᱷᱤᱠ? ᱫᱤᱱ ᱢᱮᱞᱟ ᱫᱚᱠᱤᱱ ᱥᱟᱯᱳᱨᱴ ᱠᱮᱫᱟ᱾ ᱥᱟᱯᱳᱨᱴ ᱠᱮᱫᱟ᱾ ᱪᱚᱞᱤᱭᱮ, ᱴᱷᱤᱠ ᱜᱮᱭᱟ, ᱮᱸᱰᱮ ᱩᱱᱠᱤᱱᱟᱜ ᱠᱟᱛᱷᱟ ᱫᱚ ᱡᱟᱦᱟᱸ ᱛᱟᱹᱠᱤᱱ ᱢᱮᱱ ᱠᱮᱫᱟ, ᱢᱤᱞᱟᱹᱣᱮᱱ ᱛᱟᱠᱚᱣᱟ ᱮᱵᱷᱮᱱ ᱟᱠᱷᱲᱟ ᱥᱚᱸᱜᱮ᱾ ᱥᱚᱸᱜᱮ ᱢᱤᱞᱟᱹᱣᱮᱱ ᱛᱟᱠᱚᱣᱟ᱾ ᱤᱱᱟᱹ ᱠᱟᱛᱮ ᱫᱚ ᱱᱟᱦᱟᱜ ᱱᱚᱰᱮ ᱟᱨᱦᱚᱸ ᱠᱚ ᱢᱮᱱ ᱦᱚᱪᱚᱭᱮᱫᱟ, ᱢᱤᱫ ᱵᱟᱨ ᱦᱚᱲ ᱫᱚ ᱵᱚᱞᱮ ᱡᱩᱫᱤᱢ ᱢᱮᱞᱟᱭᱮᱫ ᱠᱟᱱ ᱠᱷᱟᱡ, ᱛᱚᱵᱮ ᱫᱚ ᱱᱟᱦᱟᱜ ᱚᱸᱰᱮ ᱫᱚᱢ ᱜᱟᱞᱟᱛ ᱮᱫᱟ᱾ ᱠᱚᱢᱮᱱᱴ ᱨᱮᱭᱟᱜ ᱤᱧ ᱞᱟᱹᱭᱟᱢ ᱠᱟᱱᱟ ᱱᱤᱛᱚᱜ ᱫᱚ᱾ मेला ही नहीं होना चाहिए। मेला ही नहीं होना चाहिए। ᱦᱮᱸ᱾ ᱟᱫᱚ ᱱᱚᱜᱼᱚᱭ ᱱᱚᱣᱟ ᱪᱮᱫ ᱞᱮᱠᱟᱢ ᱧᱮᱞ ᱮᱫᱟ? ᱟᱨᱦᱚᱸ ᱢᱤᱫᱴᱮᱡ ᱩᱱᱤ ᱚᱱᱟ ᱤᱭᱟᱹ ᱜᱨᱟᱣᱩᱱᱰ ᱨᱤᱯᱳᱨᱴ ᱱᱤᱨᱢᱚᱞᱟᱜ ᱱᱟᱦᱟᱜ ᱮᱢ ᱧᱮᱞ ᱞᱮᱫᱟ᱾ ᱩᱱᱤ ᱫᱚᱭ ᱢᱮᱱ ᱞᱮᱫᱟ ᱵᱚᱞᱮ ᱜᱚᱰᱰᱟ ᱨᱮ ᱢᱤᱢᱤᱫ ᱢᱟᱹᱦᱱᱟᱹ ᱫᱤᱱ ᱢᱮᱞᱟ ᱦᱩᱭᱩᱜ ᱠᱟᱱᱟ, ᱚᱸᱰᱮ ᱫᱚ ᱵᱟᱢ ᱧᱮᱞ ᱧᱟᱢ ᱮᱫᱟ? ᱟᱨ ᱤᱧ ᱴᱷᱮᱡ ᱫᱚᱢ ᱧᱮᱞ ᱧᱟᱢ ᱮᱫᱟ ᱚᱸᱰᱮ ᱢᱤᱫ ᱫᱤᱱ ᱫᱚ᱾ ᱟᱫᱚ ᱢᱤᱫᱴᱮᱡ ᱵᱚᱭᱦᱟ, ᱵᱟᱥᱟᱦᱟ ᱨᱮᱱ ᱠᱟᱱᱟᱭ, ᱩᱱᱤ ᱯᱷᱳᱱ ᱦᱚᱸᱭ ᱯᱷᱳᱱ ᱞᱮᱫᱟ ᱟᱨ ᱠᱚᱢᱮᱱᱴ ᱦᱚᱸᱭ ᱠᱚᱢᱮᱱᱴ ᱠᱟᱫᱟ᱾ ᱵᱚᱞᱮ, ᱟᱫᱚ ᱱᱚᱝᱠᱟ ᱞᱮᱠᱷᱟᱡ ᱵᱟᱝ ᱡᱩᱛᱩᱜᱼᱟ, ᱵᱚᱞᱮ ᱤᱧ ᱜᱤᱧ ᱮᱦᱚᱵ ᱞᱟᱦᱟᱭᱟ ᱵᱚᱱᱫ, ᱛᱚᱵᱮ ᱵᱟᱝ ᱡᱚᱛᱚ ᱦᱟᱸᱰᱮ ᱦᱚᱸᱵᱚᱱ ᱵᱚᱱᱫᱟ᱾ ᱵᱟᱠᱚ ᱢᱮᱱᱟ, ᱟᱢ ᱨᱮ ᱞᱟᱦᱟᱨᱮ ᱧᱮᱞᱚᱜᱚᱜ ᱢᱮ, ᱛᱚᱵᱮ ᱫᱩᱱᱤᱭᱟᱹ ᱦᱚᱲ ᱧᱮᱞ ᱠᱚ᱾ ᱟᱢᱟᱜ ᱜᱷᱟᱨᱚᱸᱡᱽ ᱥᱩᱫᱷᱟᱹᱨ ᱞᱟᱦᱟᱭ ᱢᱮ, ᱤᱱᱟᱹ ᱠᱟᱛᱮ ᱫᱤᱥᱚᱢ ᱱᱟᱦᱟᱜ ᱥᱩᱫᱷᱟᱹᱨ ᱢᱮ᱾ ᱟᱫᱚ ᱚᱱᱠᱟ ᱜᱮ ᱩᱱᱤᱭᱟᱜ ᱢᱮᱱ ᱫᱚ ᱠᱟᱱᱟ ᱵᱚᱞᱮ ᱟᱢ ᱡᱚᱛᱚ ᱠᱷᱚᱡ ᱞᱟᱦᱟᱨᱮ ᱫᱟᱞᱫᱟᱞᱤ ᱵᱚᱱᱫ ᱞᱮᱱᱠᱷᱟᱡ, ᱧᱤᱫᱟᱹ ᱢᱮᱞᱟ ᱡᱟᱦᱟᱸ ᱡᱟᱦᱟᱸ ᱦᱩᱭᱩᱜᱼᱟ, ᱡᱚᱛᱚ ᱴᱷᱮᱡ ᱵᱚᱱᱫᱚᱜᱼᱟ᱾ ᱟᱫᱚ ᱟᱢ ᱟᱢᱟᱜ ᱠᱚᱢᱮᱱᱴ ᱨᱮ ᱪᱮᱫ ᱠᱚᱠᱚ ᱢᱮᱱ ᱟᱠᱟᱫ ᱢᱮᱭᱟ? ᱟᱪᱪᱷᱟ, ᱤᱧᱟᱹᱜ ᱠᱚᱢᱮᱱᱴ ᱨᱮᱭᱟᱜ ᱫᱚ ᱱᱟᱦᱟᱜ ᱦᱟᱯᱳᱭ ᱵᱟᱞᱟᱝ ᱪᱟᱨᱪᱟ ᱦᱟᱛᱟᱲᱟ᱾ ᱵᱚᱞᱮ ᱠᱟᱛᱷᱟ ᱫᱚ ᱱᱚᱣᱟ ᱠᱟᱱᱟ, ᱡᱮᱭᱥᱮ ᱟᱢᱮᱢ ᱢᱮᱱ ᱠᱮᱫᱟ, ᱚᱠᱟ ᱫᱚ ᱫᱤᱱ ᱥᱮᱭᱟᱜ ᱢᱮᱞᱟ ᱫᱚᱠᱚ ᱥᱟᱯᱳᱨᱴ ᱠᱮᱫᱟ, ᱧᱤᱫᱟᱹ ᱢᱮᱞᱟ ᱠᱚ ᱵᱚᱱᱫ ᱠᱮᱫᱟ᱾ ᱵᱚᱱᱫ ᱠᱮᱫᱟ᱾ ᱱᱚᱝᱠᱟ ᱫᱚ ᱡᱩᱨᱤᱭᱮᱱ ᱛᱟᱠᱚᱣᱟ, ᱡᱮᱭᱥᱮ ᱢᱟᱹᱡᱷᱤ ᱠᱚ ᱥᱮ ᱥᱚᱢᱟᱡᱽ ᱥᱩᱥᱟᱹᱨᱤᱭᱟᱹ ᱠᱚ ᱱᱩᱠᱩᱣᱟᱜ ᱤᱭᱟᱹᱭᱮᱱᱟ᱾ ᱛᱚ ᱠᱟᱛᱷᱟ ᱦᱤᱡᱩᱜ ᱠᱟᱱᱟ, ᱫᱤᱱ ᱢᱮᱞᱟ ᱟᱨ ᱡᱮᱭᱥᱮ ᱚᱱᱮ ᱠᱚᱢᱮᱱᱴ ᱨᱮ ᱦᱤᱡᱩᱜ ᱠᱟᱱᱟ, ᱫᱤᱱ ᱢᱮᱞᱟ ᱦᱚᱸ ᱛᱤᱱᱟᱹᱜ ᱦᱟᱹᱵᱤᱡ ᱥᱟᱹᱦᱤᱭᱟ ᱢᱮᱱᱛᱮ᱾ ᱟᱫᱚ ᱠᱟᱛᱷᱟ ᱫᱚ ᱠᱟᱱᱟ, ᱟᱹᱠᱷᱤᱨ ᱥᱟᱣᱟᱞ ᱦᱤᱡᱩᱜ ᱠᱟᱱᱟ, ᱢᱮᱞᱟ ᱫᱚ ᱪᱮᱫ ᱞᱟᱹᱜᱤᱫ? ᱦᱳᱭ, ᱦᱳᱭ᱾ ᱪᱮᱫ ᱩᱯᱞᱚᱠᱷ ᱨᱮ? ᱦᱮᱸ, ᱵᱚᱞᱮ ᱟᱨ ᱪᱮᱫᱟᱜ ᱵᱚᱱ ᱢᱮᱞᱟᱭᱟ? ᱪᱮᱫ ᱡᱟᱹᱨᱩᱲ ᱯᱟᱲᱟᱣ ᱟᱠᱟᱫ ᱵᱚᱱᱟ ᱢᱮᱞᱟ ᱞᱟᱹᱜᱤᱫ? ᱦᱮᱸ, ᱱᱚᱣᱟ ᱦᱚᱸ ᱠᱟᱛᱷᱟ ᱢᱟ ᱥᱟᱹᱨᱤ ᱜᱮᱭᱟ᱾ ᱠᱟᱛᱷᱟ ᱢᱟ ᱥᱟᱹᱨᱤ ᱜᱮᱭᱟ, ᱞᱮᱠᱤᱱ ᱢᱮᱞᱟ ᱦᱚᱸ ᱦᱩᱭᱩᱜ ᱠᱟᱱᱟ, ᱡᱮᱭᱥᱮ ᱠᱟᱨᱟᱢ ᱫᱚᱱ᱾ ᱦᱮᱸ, ᱠᱟᱨᱟᱢ ᱫᱚᱱ ᱦᱚᱸ ᱢᱮᱞᱟ᱾ ᱱᱚᱣᱟ ᱦᱚᱸ ᱢᱮᱞᱟ ᱠᱟᱱ ᱜᱮᱭᱟ᱾ ᱱᱚᱣᱟ ᱦᱚᱸ ᱢᱮᱞᱟ᱾ ᱢᱮᱞᱟ ᱨᱮᱭᱟᱜ ᱡᱩᱫᱤᱢ ᱥᱚᱱᱫᱷᱤ ᱵᱤᱪᱷᱮᱫ ᱠᱷᱟᱡ, ᱢᱮᱞᱟ᱾ ᱢᱮᱞᱟ᱾ ᱢᱤᱞᱟᱹᱣ᱾ ᱢᱤᱞᱟᱹᱣ᱾ ᱡᱩᱫᱤ ᱟᱭᱢᱟ ᱦᱚᱲ ᱚᱸᱰᱮ ᱢᱤᱞᱟᱹᱣ ᱞᱮᱱᱠᱷᱟᱡ, ᱱᱚᱜᱼᱚᱭ ᱱᱤᱭᱟᱹ ᱜᱮ ᱢᱮᱞᱟ ᱦᱩᱭᱩᱜ ᱢᱮᱞᱟ ᱦᱩᱭᱩᱜ ᱠᱟᱱᱟ᱾ ᱠᱟᱛᱷᱟ ᱫᱚ ᱦᱟᱸᱜ ᱱᱚᱣᱟ ᱠᱟᱱᱟ᱾ ᱱᱚᱣᱟ ᱠᱟᱱᱟ᱾ ᱟᱫᱚ ᱢᱮᱞᱟ ᱨᱮᱫᱚ ᱟᱢ ᱱᱟᱱᱟ ᱦᱚᱸ ᱦᱟᱹᱱᱤ ᱦᱮᱡ ᱮᱱᱟ ᱱᱚᱛᱮ ᱠᱷᱚᱡ, ᱟᱢ ᱠᱩᱢᱟᱹᱝ ᱛᱤᱥ ᱦᱚᱸ ᱵᱟᱯᱮ ᱧᱟᱯᱟᱢ ᱠᱟᱱ ᱛᱟᱦᱮᱸᱜᱼᱟ᱾ ᱟᱫᱚ ᱯᱮ ᱧᱟᱯᱟᱢ ᱮᱱᱟ, ᱚᱱᱟ ᱫᱚ ᱪᱮᱫ ᱠᱚ ᱢᱮᱛᱟᱜᱼᱟ? ᱢᱮᱞᱟ᱾ ᱢᱮᱞᱟ᱾ ᱚᱱᱟ ᱜᱮᱛᱚ ᱢᱮᱞᱟ ᱫᱚ᱾ ᱢᱮᱞᱟ᱾ ᱟᱫᱚ ᱚᱱᱟ ᱟᱫᱷᱟᱨ ᱛᱮᱧ ᱢᱮᱱ ᱠᱮᱭᱟ, ᱡᱩᱫᱤ ᱱᱟᱱᱟ ᱠᱩᱢᱟᱹᱝ ᱥᱮ ᱯᱮᱲᱟ ᱯᱨᱚᱵᱷᱩ ᱧᱟᱯᱟᱢᱚᱜ ᱨᱮᱭᱟᱜ ᱚᱠᱛᱮ ᱠᱟᱱ ᱠᱷᱟᱡ ᱢᱮᱞᱟ, ᱚᱱᱟ ᱞᱟᱹᱜᱤᱫ ᱵᱚᱱ ᱢᱮᱞᱟᱭ ᱠᱷᱟᱡ, ᱛᱚᱵᱮ ᱯᱚᱨᱚᱵᱽ ᱯᱚᱨᱵᱟᱥ ᱫᱚᱵᱚᱱ ᱪᱤᱠᱟᱹᱭᱟ? ᱦᱮᱸ, ᱠᱟᱛᱷᱟ ᱢᱟ ᱱᱟᱦᱟᱜ ᱟᱢᱟᱜ ᱦᱚᱸᱢ ᱛᱚᱨᱠᱚ ᱢᱟ ᱴᱷᱤᱠ ᱜᱮᱛᱟᱢᱟ᱾ ᱟᱫᱚ ᱱᱚᱜᱼᱚᱭ ᱱᱤᱭᱟᱹ ᱜᱮ ᱟᱫᱚ ᱢᱤᱫᱴᱮᱡ ᱦᱩᱫᱤᱥ ᱨᱮᱭᱟᱜ ᱠᱟᱛᱷᱟ, ᱵᱚᱞᱮ ᱱᱮᱛᱟᱨ ᱢᱟ ᱟᱨᱦᱚᱸ ᱱᱚᱜᱼᱚᱭ ᱱᱚᱝᱠᱟ ᱦᱚᱸ ᱦᱩᱭᱩᱜ ᱠᱟᱱ᱾ ᱤᱧᱟᱹᱜ ᱢᱟᱢᱟ ᱚᱲᱟᱜ ᱫᱚ ᱠᱟᱱᱟ ᱠᱟᱹᱭᱛᱟᱹ᱾ ᱡᱚ ᱡᱟᱱᱢᱤᱱ ᱤᱧᱟᱹᱜ ᱚᱱᱩᱵᱷᱚᱵ ᱠᱟᱱᱟ᱾ ᱤᱧᱟᱹᱜ ᱚᱱᱩᱵᱷᱚᱵ ᱤᱧ ᱥᱮᱭᱟᱨ ᱫᱟ ᱫᱤᱥᱚᱢ ᱦᱚᱲ ᱴᱷᱮᱱ᱾ ᱢᱟᱢᱟ ᱚᱲᱟᱜ ᱠᱟᱱ ᱛᱤᱧᱟᱹ ᱠᱟᱹᱭᱛᱟᱹ᱾ ᱟᱫᱚ ᱠᱟᱹᱭᱛᱟᱹ ᱟᱨ ᱚᱸᱰᱮ ᱱᱚᱱᱟᱡᱳᱲ ᱫᱚ ᱥᱩᱨ ᱥᱩᱨ ᱜᱮᱭᱟ, ᱤᱱᱠᱟᱱᱟᱜ ᱞᱟᱜᱽᱞᱮ ᱥᱟᱴᱷᱟᱣ ᱜᱮᱭᱟ᱾ ᱟᱫᱚ ᱥᱚᱨᱦᱟᱭ ᱨᱮᱫᱚ ᱤᱧ ᱦᱚᱧ ᱢᱮᱱᱟ, ᱥᱮ ᱟᱨᱦᱚᱸ ᱠᱚ ᱢᱮᱱᱟ ᱤᱧ ᱫᱟᱫᱟ ᱛᱟᱠᱚ, "ᱫᱟᱹᱨ ᱭᱟ, ᱵᱟᱵᱚᱱ ᱪᱟᱞᱟᱜᱼᱟ ᱥᱚᱨᱦᱟᱭ ᱨᱮᱫᱚ᱾ ᱚᱱᱮ ᱱᱟᱦᱟᱜ ᱚᱸᱰᱮ ᱩᱱᱤ ᱤᱭᱟᱹ ᱛᱤᱞᱠᱟᱹᱭ ᱵᱟᱵᱟᱣᱟᱜ 11 ᱯᱷᱮᱵᱽᱨᱩᱣᱟᱨᱤ, ᱩᱱ ᱨᱮᱜᱮ ᱦᱟᱸᱜ ᱵᱚᱱ ᱪᱟᱞᱟᱜᱼᱟ᱾ ᱟᱨ ᱤᱧ ᱠᱟᱹᱠᱤ ᱨᱮᱱ ᱠᱚᱲᱟ ᱠᱚᱦᱚᱸ, ᱫᱟᱹᱨ ᱩᱱ ᱨᱮᱜᱮ ᱵᱚᱱ ᱪᱟᱞᱟᱜᱼᱟ᱾" ᱟᱫᱚ ᱚᱱᱮ ᱥᱚᱨᱦᱟᱭ ᱫᱚ ᱚᱠᱟ ᱛᱮᱞᱮ ᱤᱫᱤ ᱤᱫᱤᱭᱮᱫᱟ ᱱᱟᱦᱟᱜ? 11 ᱯᱷᱮᱵᱽᱨᱩᱣᱟᱨᱤ᱾ 11 ᱯᱷᱮᱵᱽᱨᱩᱣᱟᱨᱤ᱾ ᱟᱫᱚ ᱥᱮ ᱱᱚᱜᱼᱚᱭ ᱱᱚᱝᱠᱟ ᱛᱮᱜᱮ ᱟᱵᱚᱣᱟᱜ ᱥᱚᱢᱟᱡᱽ ᱫᱚ ᱟᱨᱦᱚᱸ ᱞᱟᱛᱟᱨᱚᱜ ᱠᱟᱱᱟ᱾ ᱪᱮᱫᱟᱜ ᱡᱮ ᱡᱮᱭᱥᱮ ᱡᱟᱦᱟᱸᱭ ᱟᱭᱢᱟ ᱦᱚᱲ ᱨᱮ ᱱᱟᱦᱟᱜ ᱫᱟᱞᱫᱟᱞᱤ ᱡᱚ 26 ᱛᱟᱹᱨᱤᱠᱷ ᱠᱚ ᱢᱮᱞᱟᱭᱮᱫᱟ, ᱱᱚᱜᱼᱚᱭ ᱜᱟᱯᱟ ᱢᱮᱭᱟᱝ, ᱛᱮᱦᱮᱧ ᱠᱟᱱᱟ 24, ᱜᱟᱯᱟ 25, ᱢᱮᱭᱟᱝ ᱥᱮᱫ 26᱾ ᱟᱭᱢᱟ ᱦᱚᱲ ᱨᱮᱱ ᱥᱚᱨᱦᱟᱭ ᱨᱮ ᱵᱟᱠᱚ ᱦᱮᱡ ᱟᱠᱟᱱᱟ᱾ ᱱᱤᱛᱚᱜ ᱦᱟᱸᱜ ᱠᱚ ᱟᱹᱜᱩᱭᱟ, ᱥᱟᱸᱫᱮᱥ ᱠᱚᱠᱚ ᱟᱹᱜᱩᱭᱟ ᱱᱤᱛᱚᱜ᱾ ᱟᱨ ᱡᱚᱢ ᱧᱩ ᱦᱚᱸ ᱩᱱᱠᱩ ᱞᱟᱹᱜᱤᱫ ᱥᱚᱨᱦᱟᱭ ᱞᱮᱠᱟ ᱵᱮᱵᱚᱥᱛᱷᱟ ᱦᱩᱭᱩᱜᱼᱟ᱾ ᱢᱟ ᱱᱟᱦᱟᱜ ᱵᱟᱢ ᱯᱟᱹᱛᱭᱟᱹᱜ ᱠᱟᱱ ᱠᱷᱟᱡ, ᱫᱟᱞᱫᱟᱞᱤ ᱨᱮ ᱢᱮᱞᱟ ᱤᱭᱟᱹ ᱦᱩᱭᱩᱜ ᱠᱟᱱᱟ, ᱫᱩ ᱪᱟᱞᱟᱜ ᱢᱮ ᱦᱟᱸᱜ᱾ ᱟᱪᱪᱷᱟ, ᱴᱷᱤᱠ ᱜᱮᱭᱟ ᱪᱩᱱᱟᱨᱟᱢ᱾ ᱟᱪᱪᱷᱟ, ᱴᱷᱤᱠ ᱜᱮᱭᱟ᱾ ᱟᱪᱪᱷᱟ, ᱥᱚᱨᱦᱟᱭ ᱨᱮᱫᱚ ᱟᱫᱚ ᱛᱚᱵᱮ ᱥᱚᱨᱦᱟᱭ ᱨᱮᱫᱚ ᱛᱚᱵᱮ ᱟᱢᱮᱢ ᱞᱟᱹᱭ ᱠᱮᱫᱟ ᱚᱱᱟ ᱠᱟᱹᱭᱛᱟᱹ ᱨᱮ ᱟᱢ ᱢᱟᱢᱟ ᱛᱟᱠᱚ ᱚᱲᱟᱜ, ᱛᱚᱵᱮ ᱥᱚᱨᱦᱟᱭ ᱨᱮᱫᱚ ᱪᱮᱫᱟᱜ ᱵᱟᱯᱮ ᱪᱟᱞᱟᱜ ᱠᱟᱱᱟ? ᱚᱸᱰᱮ ᱢᱮᱞᱟ ᱦᱟᱸᱜ ᱟᱨᱦᱚᱸ ᱵᱟᱠᱚ ᱪᱟᱞᱟᱣ ᱦᱚᱪᱚᱣᱟᱞᱮ᱾ ᱜᱷᱟᱱᱮ ᱨᱚᱜᱚᱲᱮᱢ ᱪᱟᱞᱟᱜᱼᱟ᱾ ᱟᱫᱚ ᱱᱚᱣᱟ ᱫᱚ ᱱᱟᱦᱟᱜ ᱚᱱᱟ ᱞᱟᱥᱟᱲᱦᱮᱫ ᱛᱮ ᱢᱮᱞᱟ ᱦᱚᱸᱧ ᱢᱮᱞᱟᱭᱮᱱᱟ, ᱟᱨ ᱦᱟᱸᱰᱮ ᱫᱚ ᱱᱟᱦᱟᱜ ᱚᱱᱟ ᱥᱚᱨᱦᱟᱭ ᱡᱚᱢ ᱞᱮ ᱦᱮᱡ ᱟᱠᱟᱱᱟ᱾ ᱟᱫᱚ ᱚᱱᱟ ᱞᱮᱠᱟᱛᱮᱧ ᱢᱮᱱ ᱠᱮᱭᱟ, ᱛᱚᱵᱮ ᱥᱚᱨᱦᱟᱭ ᱫᱚ ᱪᱤᱠᱟᱭ ᱞᱟᱹᱜᱤᱫ? ᱤᱠᱟᱹ ᱚᱱᱟ ᱫᱚ ᱰᱤᱢᱳᱨᱟᱞᱟᱭᱤᱡᱽ ᱮᱱᱟ᱾ ᱤᱠᱟᱹ ᱠᱟᱜᱼᱟ ᱵᱚᱱ ᱥᱮ ᱪᱮᱫ? ᱤᱠᱟᱹ ᱫᱚ ᱤᱧ ᱫᱚ ᱱᱟᱦᱟᱜ ᱵᱟᱹᱧ ᱢᱮᱱᱫᱟ ᱵᱚᱞᱮ ᱤᱠᱟᱹ ᱠᱟᱜᱼᱟ ᱵᱚᱱ᱾ ᱠᱟᱛᱷᱟ ᱫᱚ ᱱᱟᱦᱟᱜ ᱦᱩᱭᱩᱜ ᱠᱟᱱᱟ, ᱱᱤᱛᱟᱜ ᱡᱚ ᱰᱮᱴ ᱨᱮ ᱪᱟᱞᱟᱜ ᱠᱟᱱᱟ, ᱚᱱᱟᱧ ᱥᱮᱭᱟᱨᱟᱜ ᱠᱮᱫᱟ᱾ ᱦᱮᱸ, ᱦᱮᱸ, ᱵᱚᱞᱮ, ᱟᱫᱚ ᱵᱚᱞᱮ ᱚᱱᱟ ᱦᱤᱥᱟᱹᱵ ᱛᱮᱜᱮ ᱤᱧ ᱢᱮᱱᱫᱟ, ᱚᱱᱟ ᱤᱭᱟᱹᱛᱮ ᱵᱟᱝ ᱫᱟ, ᱦᱟᱯᱳᱭ, ᱨᱚᱲ ᱯᱩᱨᱟᱹᱣ ᱞᱮᱜᱤᱧ, ᱵᱟᱠᱷᱟᱱ ᱦᱟᱸᱜ ᱱᱚᱰᱮ ᱛᱟᱞᱟᱨᱮ ᱱᱟᱦᱟᱜ ᱟᱹᱰᱤ ᱡᱩᱫᱟᱹᱢ ᱥᱩᱴᱤᱧᱟ᱾ ᱦᱮᱸ᱾ ᱱᱚᱜᱼᱚᱭ ᱱᱚᱰᱮ ᱱᱟᱦᱟᱜ, ᱟᱫᱚ ᱱᱚᱣᱟ ᱡᱚ ᱞᱮ ᱪᱟᱞᱟᱜ ᱠᱟᱱᱟ, ᱟᱫᱚ ᱱᱚᱣᱟ ᱨᱮᱭᱟᱜ ᱢᱟᱱᱮ ᱫᱚ ᱦᱩᱭᱩᱜ ᱠᱟᱱᱟ ᱥᱚᱨᱦᱟᱭ ᱨᱮ ᱰᱮᱢᱳᱨᱟᱞᱟᱭᱤᱡᱽ ᱫᱟ᱾ ᱟᱨ ᱥᱚᱨᱦᱟᱭ ᱨᱮᱭᱟᱜ ᱡᱩᱫᱤ ᱰᱮᱢᱳᱨᱟᱞᱟᱭᱤᱡᱚᱜ ᱠᱟᱱ ᱠᱷᱟᱡ, ᱠᱟᱹᱦᱤ ᱱᱟ ᱠᱟᱹᱦᱤ ᱱᱚᱣᱟ ᱢᱮᱞᱟ ᱡᱩᱫᱤ ᱵᱟᱝ ᱦᱩᱭ ᱞᱮᱱ ᱠᱷᱟᱡ, ᱡᱚᱛᱚ ᱵᱚᱭᱦᱟ ᱟᱞᱮ ᱥᱚᱨᱦᱟᱭ ᱨᱮᱜᱮ ᱞᱮ ᱪᱟᱞᱟᱣ ᱠᱚᱜᱼᱟ᱾ ᱟᱫᱚ ᱦᱳ ᱱᱟ ᱦᱳ ᱯᱟᱥᱮᱡ ᱫᱤᱱ ᱢᱮᱞᱟ ᱦᱚᱸ ᱚᱱᱟ ᱤᱭᱟᱹᱛᱮ ᱯᱟᱥᱮᱡ ᱚᱸᱰᱮ ᱵᱟᱹᱲᱤᱡᱚᱜ ᱠᱟᱱᱟ ᱱᱚᱣᱟ ᱟᱫᱷᱟᱨ ᱛᱮ᱾ ᱛᱚ ᱮᱱᱛᱮ ᱮᱠᱷᱟᱡ ᱢᱟ ᱟᱨᱦᱚᱸ ᱡᱟᱦᱟᱸ ᱛᱤᱥ ᱱᱟᱦᱟᱜ ᱠᱚ ᱢᱮᱞᱟᱭᱟ, ᱩᱱ ᱨᱮᱜᱮ ᱞᱮ ᱪᱟᱞᱟᱜᱼᱟ᱾ ᱟᱫᱚ ᱱᱚᱣᱟ ᱟᱢ ᱪᱮᱫ ᱞᱮᱠᱟᱢ ᱢᱮᱱᱫᱟ? ᱪᱮᱫ ᱞᱮᱠᱟᱢ ᱢᱮᱱ ᱠᱮᱫᱟ, ᱚᱱᱟ ᱵᱩᱡᱷᱟᱹᱣ ᱵᱟᱹᱧ ᱢᱮᱱ ᱟᱹᱪᱩᱭᱮᱫᱟᱹᱧ ᱤᱧ ᱫᱚ, ᱱᱤᱛᱚᱜ ᱥᱚᱨᱦᱟᱭ ᱫᱚ ᱱᱟᱦᱟᱜ ᱱᱚᱣᱟ ᱢᱮᱞᱟ ᱤᱭᱟᱹᱛᱮ ᱰᱮᱢᱳᱨᱟᱞᱟᱭᱤᱡᱽ ᱮᱱᱟ᱾ ᱦᱮᱸ, ᱦᱮᱸ᱾ ᱫᱟᱯᱟᱞ ᱮᱱᱟ᱾ ᱦᱮᱸ, ᱫᱟᱯᱟᱞ ᱮᱱᱟ᱾ ᱟᱫᱚ ᱚᱱᱟ ᱢᱮᱞᱟ ᱵᱟᱝ ᱛᱟᱦᱮᱱ ᱠᱷᱟᱡ ᱡᱚᱛᱚ ᱵᱚᱭᱦᱟ ᱥᱚᱨᱦᱟᱭ ᱨᱮᱜᱮ ᱵᱟᱞᱮ ᱪᱟᱞᱟᱣ ᱠᱚᱜᱼᱟ? ᱮᱠᱟᱞ᱾ ᱟᱨ ᱚᱱᱟ ᱥᱚᱨᱦᱟᱭ ᱨᱮᱞᱮ ᱪᱟᱞᱟᱣ ᱞᱮᱱᱠᱷᱟᱡ ᱨᱚᱱᱚᱠ ᱵᱟᱲᱦᱟᱣ ᱠᱚᱜᱼᱟ᱾ ᱦᱮᱸ, ᱦᱮᱸ᱾ ᱥᱚᱨᱦᱟᱭ ᱨᱮᱭᱟᱜ ᱜᱟᱹᱨᱤᱢᱟ ᱰᱷᱮᱨ ᱠᱚᱜᱼᱟ᱾ ᱰᱷᱮᱨ ᱠᱚᱜᱼᱟ᱾ ᱟᱫᱚᱭ ᱫᱟᱵᱟᱣ ᱠᱮᱫᱟ ᱚᱠᱚᱭ? ᱢᱮᱞᱟ᱾ ᱟᱫᱚ ᱱᱚᱣᱟ ᱟᱫᱷᱟᱨ ᱢᱮᱞᱟᱭ ᱫᱟᱵᱟᱣ ᱠᱮᱫᱟ᱾ ᱟᱫᱚ ᱱᱚᱣᱟ ᱨᱮ, ᱱᱚᱣᱟ ᱢᱮᱞᱟ ᱦᱩᱭᱩᱜ ᱠᱟᱱᱟ᱾ ᱟᱫᱚ ᱡᱩᱫᱤ ᱱᱚᱣᱟ ᱢᱮᱞᱟ ᱨᱮᱜᱮ ᱵᱚᱱ ᱧᱟᱯᱟᱢᱚᱜᱼᱟ, ᱛᱚᱵᱮ ᱮᱸᱰᱮᱠᱷᱟᱱ ᱫᱟᱞᱫᱟᱞᱤ, ᱡᱮᱭᱥᱮ ᱦᱟᱸᱰᱮᱢ ᱞᱟᱹᱭ ᱠᱮᱫᱟ, ᱟᱢ ᱢᱟᱢᱟ ᱛᱟᱠᱚ ᱴᱷᱮᱡ᱾ ᱦᱮᱸ, ᱠᱟᱹᱭᱛᱟᱹ᱾ ᱠᱟᱹᱭᱛᱟᱹ, ᱚᱸᱰᱮᱱᱟᱜ ᱮᱢ ᱞᱟᱹᱭ ᱠᱮᱫᱟ᱾ ᱯᱷᱤᱨ ᱱᱚᱰᱮ ᱦᱤᱡᱩᱜ ᱠᱟᱱᱟ ᱫᱟᱹᱞᱫᱟᱹᱞᱤ᱾ ᱫᱟᱹᱞᱫᱟᱹᱞᱤ᱾ ᱫᱟᱹᱞᱫᱟᱹᱞᱤ ᱨᱮᱦᱚᱸ ᱚᱱᱟ ᱦᱟᱞ ᱜᱮ᱾ ᱚᱱᱟ ᱦᱟᱞ, ᱮᱠᱫᱚᱢ, ᱮᱠᱫᱚᱢ᱾ ᱮᱠᱫᱚᱢ ᱚᱱᱟ ᱦᱟᱞ ᱜᱮ᱾ ᱟᱫᱚ ᱚᱱᱠᱟ ᱜᱮ ᱟᱨᱦᱚᱸ ᱱᱚᱣᱟ ᱫᱟᱹᱞᱫᱟᱹᱞᱤ ᱟᱰᱮ ᱯᱟᱥᱮ ᱟᱹᱰᱤ ᱰᱷᱮᱨ ᱟᱛᱳ ᱠᱚ ᱢᱮᱱᱟᱜᱼᱟ, ᱡᱮᱭᱥᱮ ᱟᱞᱟᱝ ᱨᱤᱯᱳᱨᱴ ᱞᱟᱝ, ᱦᱚᱞᱟ ᱞᱟᱝ ᱫᱟᱬᱟᱱ ᱠᱟᱱ ᱛᱟᱦᱮᱸᱱᱟ᱾ ᱦᱮᱸ᱾ ᱟᱨ ᱦᱟᱞᱟᱝᱠᱤ ᱢᱤᱫ ᱵᱟᱨ ᱟᱛᱳ ᱞᱟᱝ ᱫᱟᱬᱟ ᱠᱮᱫᱟ, ᱩᱱᱟᱹᱜ ᱰᱷᱮᱨ ᱟᱛᱳ ᱢᱮᱱᱟᱜᱼᱟ, ᱚᱱᱟ ᱥᱚᱢᱵᱷᱚᱵ ᱫᱚ ᱵᱟᱹᱱᱩᱜᱼᱟ ᱵᱚᱞᱮ ᱱᱟᱦᱟᱜ ᱵᱚᱞᱮ ᱢᱤᱫ ᱫᱤᱱ ᱨᱮ ᱫᱟᱬᱟ ᱯᱩᱨᱟᱹᱣ, ᱚᱱᱠᱟᱱᱟᱜ ᱥᱚᱢᱵᱷᱚᱵ ᱫᱚ ᱵᱟᱹᱱᱩᱜᱼᱟ᱾ ᱢᱮᱱᱠᱷᱟᱱ ᱡᱚ ᱮᱱᱦᱚᱸ ᱞᱟᱝ ᱫᱟᱬᱟ ᱠᱮᱫᱟ᱾ ᱟᱨ ᱚᱱᱟᱨᱮ ᱟᱹᱰᱤ ᱰᱷᱮᱨ ᱟᱛᱳ ᱜᱮᱞᱟᱝ ᱵᱟᱹᱜᱤᱭᱟᱫᱟ᱾ ᱟᱫᱚ ᱪᱮᱫ ᱩᱱᱠᱩ ᱫᱚ ᱧᱟᱯᱟᱢᱚᱜ ᱨᱮᱭᱟᱜ ᱩᱱᱠᱩ ᱥᱮ ᱢᱤᱥᱨᱟ, ᱦᱚᱯᱚᱱ ᱮᱨᱟ, ᱱᱟᱱᱟ ᱠᱩᱢᱟᱹᱝ, ᱱᱩᱠᱩ ᱠᱚ ᱢᱟᱸᱜᱟᱣ ᱠᱚ ᱨᱮᱭᱟᱜ ᱤᱪᱪᱷᱟ ᱫᱚ ᱵᱟᱹᱱᱩᱜ ᱛᱟᱠᱚᱣᱟ᱾ ᱟᱨᱦᱚᱸ ᱩᱱᱠᱩ ᱟᱜᱚᱞ ᱵᱟᱜᱚᱞ ᱨᱮᱱ, ᱩᱱᱠᱩ ᱟᱨᱦᱚᱸ ᱟᱜᱚᱞ ᱵᱟᱜᱚᱞ ᱟᱛᱳ ᱨᱮᱱ, ᱩᱱᱠᱩ ᱦᱚᱸᱠᱚ ᱢᱮᱱᱟ, ᱱᱚᱰᱮ ᱫᱟᱞᱫᱟᱹᱞᱤ ᱨᱮ ᱱᱚᱝᱠᱟ ᱱᱚᱝᱠᱟ ᱛᱮ ᱯᱮᱲᱟ ᱠᱚ ᱦᱤᱡᱩᱜ ᱠᱟᱱᱟ᱾ ᱯᱮᱲᱟ ᱠᱚ ᱦᱤᱡᱩᱜ᱾ ᱦᱮᱸ᱾ ᱛᱚᱵᱮ ᱟᱵᱚ ᱦᱚᱸ ᱪᱤᱠᱟ ᱵᱚᱱ ᱢᱟᱸᱜᱟᱣ ᱠᱚᱣᱟ? ᱟᱵᱚ ᱦᱚᱸᱵᱚᱱ ᱢᱮᱞᱟᱭᱟ᱾ ᱦᱮᱸ, ᱠᱟᱛᱷᱟ ᱢᱟ ᱦᱟᱸᱜ ᱴᱷᱤᱠ ᱜᱮᱢ ᱞᱟᱜᱟ ᱤᱫᱤᱭᱮᱫᱟ᱾ ᱟᱫᱚ ᱩᱱᱠᱩ ᱧᱮᱞᱛᱮ ᱱᱚᱰᱮ ᱟᱹᱰᱤ ᱢᱚᱡᱽ ᱢᱮᱞᱟ ᱦᱩᱭᱩᱜ ᱠᱟᱱᱟ, ᱱᱚᱰᱮ ᱦᱚᱲ ᱠᱚ ᱡᱟᱨᱣᱟᱜ ᱠᱟᱱᱟ, ᱚᱱᱟ ᱛᱮᱠᱚ ᱡᱟᱨᱣᱟᱜ ᱠᱟᱱᱟ, ᱟᱵᱚ ᱦᱚᱸ ᱱᱚᱝᱠᱟ ᱜᱮᱵᱚᱱ ᱡᱟᱨᱣᱟ ᱦᱚᱪᱚ ᱠᱚᱣᱟ᱾ ᱚᱱᱠᱟ ᱢᱮᱱ ᱠᱟᱛᱮ ᱡᱚᱛᱚ ᱦᱚᱲ ᱟᱯᱟᱱ ᱟᱹᱯᱤᱱ ᱵᱚᱱ ᱢᱮᱞᱟ ᱞᱮᱠᱷᱟᱡ, ᱟᱫᱚ ᱪᱮᱫ ᱱᱚᱣᱟ ᱛᱤᱱᱟᱹᱜ ᱟᱸᱴ ᱵᱟᱛᱨᱟᱜ ᱠᱟᱱᱟ ᱥᱮ ᱵᱟᱝ ᱵᱟᱛᱨᱟᱜ ᱠᱟᱱᱟ? ᱟᱫᱚ ᱫᱟ ᱮᱱᱛᱮ ᱚᱱᱮ ᱞᱟᱦᱟᱨᱮᱧ ᱢᱮᱱ ᱠᱮᱫ, ᱟᱫᱚ ᱛᱚᱵᱮ ᱢᱟ ᱯᱚᱨᱚᱵᱽ ᱢᱟᱵᱚᱱ ᱫᱟᱯᱟᱞᱮᱫ ᱠᱟᱱ ᱫᱚ᱾ ᱦᱳᱭ, ᱦᱳᱭ, ᱱᱚᱜᱼᱚᱭ ᱱᱚᱣᱟ ᱡᱤᱱᱤᱥ ᱜᱮᱪᱚ᱾ ᱦᱮᱸ, ᱢᱮᱞᱟᱭᱮᱫ ᱠᱟᱱ ᱠᱷᱟᱡ ᱜᱮᱢ ᱯᱚᱨᱚᱵᱽ ᱫᱚ ᱟᱢ ᱫᱚᱢ ᱱᱟᱠᱟᱨ ᱠᱮᱫᱟ, ᱤᱱᱠᱟᱨ ᱠᱮᱫᱟᱢ᱾ ᱟᱪᱪᱷᱟ, ᱴᱷᱤᱠ᱾ ᱱᱚᱣᱟ, ᱟᱪᱪᱷᱟ, ᱢᱮᱞᱟ ᱢᱤᱫᱴᱮᱡ ᱟᱢᱮᱢ ᱞᱟᱹᱭ ᱠᱮᱫᱟ, ᱦᱟᱸᱰᱮ ᱠᱟᱹᱭᱛᱟᱹ ᱨᱮᱭᱟᱜ ᱩᱫᱟᱦᱚᱨᱚᱱᱮᱢ ᱟᱹᱜᱩ ᱠᱮᱫᱟ, ᱱᱚᱣᱟ ᱵᱚᱞᱮ ᱯᱮᱲᱟ ᱧᱟᱯᱟᱢᱚᱜ ᱨᱮᱭᱟᱜ᱾ ᱮᱠᱮᱱ ᱫᱚ, ᱟᱪᱪᱷᱟ, ᱱᱤᱭᱟᱹ ᱵᱟᱠᱷᱨᱟ ᱢᱚᱛᱚ ᱜᱮ ᱥᱮ ᱟᱨᱦᱚᱸ ᱮᱴᱟᱜᱟᱜ ᱡᱟᱦᱟᱱᱟᱜ ᱚᱱᱠᱟᱱᱟᱜ ᱱᱚᱣᱟ ᱢᱮᱞᱟ ᱦᱩᱭᱩᱜ ᱨᱮᱭᱟᱜ ᱟᱨᱦᱚᱸ ᱚᱱᱠᱟᱱᱟᱜ ᱡᱟᱹᱨᱩᱲᱟᱜ ᱡᱤᱱᱤᱥ ᱢᱮᱱᱟᱜᱼᱟ, ᱵᱚᱞᱮ ᱱᱚᱣᱟ ᱤᱭᱟᱹᱛᱮ ᱦᱩᱭᱩᱜ ᱠᱟᱱᱟ, ᱥᱮ ᱮᱠᱮᱱ ᱤᱱᱟᱹ ᱢᱚᱛᱚ ᱛᱮᱜᱮ ᱦᱩᱭᱩᱜ ᱠᱟᱱᱟ? ᱱᱚᱣᱟ ᱫᱚ ᱱᱟᱦᱟᱜ ᱤᱱᱟᱹ ᱢᱚᱛᱚ ᱫᱚ ᱮᱱᱛᱮ ᱵᱟᱝ ᱦᱩᱭᱩᱜ ᱠᱟᱱᱟ᱾ ᱥᱮ ᱟᱨᱦᱚᱸ ᱚᱠᱟᱴᱟᱜ ᱮᱴᱟᱜᱟᱜ ᱡᱟᱦᱟᱱᱟᱜ ᱚᱱᱠᱟᱱᱟᱜ ᱤᱭᱟᱹ ᱢᱮᱱᱟᱜᱼᱟ? ᱵᱚᱞᱮ ᱢᱮᱞᱟ ᱨᱮᱭᱟᱜ ᱨᱤᱡᱚᱱ? ᱦᱳᱭ, ᱦᱳᱭ, ᱨᱤᱡᱚᱱ ᱢᱮᱱᱟᱜᱼᱟ᱾ ᱧᱮᱞ ᱢᱮ, ᱢᱮᱞᱟ ᱨᱮᱭᱟᱜ ᱨᱤᱡᱚᱱ ᱫᱚᱢ ᱢᱮᱱ ᱟᱹᱪᱩ ᱞᱮᱠᱷᱟᱱ ᱫᱚ ᱮᱱᱛᱮ ᱟᱭᱢᱟ ᱰᱷᱮᱨ ᱵᱟᱠᱚ ᱢᱮᱱᱟ, ᱰᱮᱡ ᱰᱮᱡ ᱜᱷᱟᱣ ᱮ ᱧᱟᱢ ᱜᱮᱭᱟ᱾ ᱡᱮᱭᱥᱮ ᱛᱤᱞᱠᱟᱹ ᱵᱟᱵᱟᱣᱟᱜ ᱡᱚᱭᱚᱱᱛᱤ ᱠᱟᱱᱟ᱾ ᱟᱫᱚ ᱚᱸᱰᱮ ᱛᱤᱞᱠᱟᱹ ᱵᱟᱵᱟᱣᱟᱜ ᱢᱮᱞᱟ ᱦᱩᱭᱩᱜ ᱠᱟᱱᱟ᱾ ᱡᱮᱭᱥᱮ 26 ᱡᱟᱱᱩᱣᱟᱨᱤ, ᱨᱤᱯᱟᱵᱽᱞᱤᱠ ᱰᱮ, ᱥᱮ ᱪᱮᱫ? ᱜᱚᱱᱛᱚᱱᱛᱨᱚ ᱫᱤᱵᱚᱥ ᱞᱟᱹᱜᱤᱫ ᱱᱚᱰᱮ ᱫᱚ ᱢᱮᱞᱟ ᱞᱟᱜᱟᱜ ᱠᱟᱱᱟ᱾ ᱟᱫᱚ ᱱᱟᱦᱟᱜ ᱱᱚᱛᱮ ᱜᱮ ᱟᱢ ᱫᱚᱢ ᱢᱤᱞᱟᱹᱣ ᱠᱮᱫᱟ᱾ ᱱᱚᱜᱼᱚᱭ ᱱᱚᱣᱟ ᱤᱧ ᱫᱚ᱾ ᱟᱫᱚ ᱚᱱᱟ ᱢᱟ ᱴᱷᱤᱠ ᱜᱮ, ᱡᱮᱭᱥᱮ ᱠᱤ ᱚᱸᱰᱮ ᱠᱷᱮᱞ ᱠᱩᱫ ᱨᱮᱭᱟᱜ ᱯᱨᱚᱛᱤᱭᱳᱜᱤᱛᱟ ᱦᱩᱭᱩᱜ ᱠᱟᱱᱟ᱾ ᱟᱫᱚ ᱚᱸᱰᱮ ᱫᱚ ᱱᱟᱦᱟᱜ 26 ᱡᱟᱱᱩᱣᱟᱨᱤ ᱦᱩᱭᱩᱜ ᱠᱟᱱᱟ᱾ ᱟᱫᱚ ᱚᱱᱟ ᱥᱚᱸᱜᱮ ᱢᱮᱞ ᱮ ᱡᱚᱢ ᱮᱫᱟ ᱥᱮ ᱵᱚᱞ ᱜᱟᱛᱮᱜ ᱚᱱᱟ ᱥᱚᱸᱜᱮ ᱢᱮᱞ ᱮ ᱡᱚᱢ ᱮᱫᱟ ᱥᱮ ᱚᱠᱟᱴᱟᱜ ᱥᱚᱸᱜᱮ ᱦᱩᱭᱩᱜ ᱠᱟᱱᱟ? ᱵᱚᱞᱮ ᱚᱱᱟ ᱫᱚ ᱱᱚᱣᱟ ᱡᱮᱭᱥᱮ 26 ᱡᱟᱱᱩᱣᱟᱨᱤ ᱱᱚᱣᱟ ᱫᱚ ᱜᱚᱱᱛᱚᱱᱛᱨᱚ ᱫᱤᱵᱚᱥ ᱠᱚ ᱢᱮᱛᱟᱜᱼᱟ᱾ ᱟᱫᱚ ᱜᱚᱱᱛᱚᱱᱛᱨᱚ ᱫᱤᱵᱚᱥ ᱫᱚ ᱚᱱᱠᱟ ᱜᱮᱠᱚ ᱢᱟᱱᱟᱣᱟ, ᱵᱚᱞᱮ ᱚᱱᱟ ᱫᱚ ᱠᱷᱮᱞ ᱠᱩᱫ ᱯᱨᱚᱛᱤᱭᱳᱜᱤᱛᱟ ᱜᱮ ᱦᱩᱭᱩᱜ ᱡᱟᱹᱨᱩᱲᱟ ᱟᱨ ᱥᱮ ᱵᱚᱞ ᱜᱟᱛᱮᱜ ᱦᱩᱭᱩᱜ ᱡᱟᱹᱨᱩᱲᱟ? ᱵᱚᱞᱮ ᱧᱮᱞ ᱢᱮ ᱫᱟ, ᱜᱚᱱᱛᱚᱱᱛᱨᱚ ᱫᱤᱵᱚᱥ ᱪᱮᱫᱟᱜ ᱠᱚ ᱢᱟᱱᱟᱣ ᱮᱫᱟ? ᱯᱟᱦᱞᱟ ᱢᱟ ᱱᱚᱣᱟ ᱵᱟᱰᱟᱭ ᱨᱮᱭᱟᱜ ᱞᱮᱠ ᱠᱟᱱᱟ᱾ ᱦᱳᱭ, ᱦᱳᱭ, ᱚᱸᱰᱮ ᱜᱮ ᱱᱟᱦᱟᱜ ᱱᱚᱣᱟ ᱠᱟᱛᱷᱟ ᱫᱚ ᱧᱩᱨ ᱧᱟᱢᱚᱜᱼᱟ᱾ ᱧᱩᱨ ᱧᱟᱢᱚᱜᱼᱟ᱾ ᱜᱚᱱᱛᱚᱱᱛᱨᱚ ᱫᱤᱵᱚᱥ ᱫᱚᱠᱚ ᱢᱟᱱᱟᱣ ᱮᱫᱟ 26 ᱡᱟᱱᱩᱣᱟᱨᱤ 1950 ᱨᱮ ᱥᱚᱝᱵᱤᱫᱷᱟᱱ ᱞᱟᱹᱜᱩ ᱞᱮᱱᱟ᱾ 26 ᱡᱟᱱᱩᱣᱟᱨᱤ 1950 ᱨᱮ ᱵᱷᱟᱨᱚᱛ ᱨᱮᱭᱟᱜ ᱥᱚᱝᱵᱤᱫᱷᱟᱱ ᱞᱟᱹᱜᱩ ᱞᱮᱱᱟ, ᱡᱚ ᱠᱚ ᱢᱮᱛᱟᱜ ᱠᱟᱱᱟ the Constitution of India᱾ ᱱᱚᱜᱼᱚᱭ᱾ ᱱᱚᱣᱟ ᱢᱮᱱᱟᱜᱼᱟ ᱵᱷᱟᱨᱚᱛ ᱠᱟ ᱥᱚᱝᱵᱤᱫᱷᱟᱱ᱾ ᱥᱚᱝᱵᱤᱫᱷᱟᱱ᱾ ᱟᱫᱚ ᱱᱚᱣᱟ 2 ᱥᱟᱞ 11 ᱢᱟᱹᱦᱱᱟᱹ 18 ᱫᱤᱱ ᱱᱚᱣᱟ ᱚᱞ ᱨᱮ ᱥᱚᱢᱚᱭ ᱞᱟᱜᱟᱣ ᱞᱮᱱᱟ᱾ 1947 ᱠᱷᱚᱡ ᱫᱤᱥᱚᱢ ᱟᱡᱟᱫ ᱮᱱᱟ 15 ᱟᱜᱚᱥᱴ ᱨᱮ᱾ ᱤᱱᱟᱹ ᱵᱟᱫ ᱢᱤᱫᱴᱮᱡ ᱥᱟᱵᱷᱟ ᱠᱚ ᱠᱷᱚᱡᱽ ᱠᱮᱫᱟ, ᱚᱱᱟ ᱨᱮᱠᱚ ᱪᱩᱱᱟᱹᱣ ᱠᱮᱫ ᱠᱚᱣᱟ ᱥᱚᱝᱵᱤᱫᱷᱟᱱ ᱥᱟᱵᱷᱟ ᱮᱱᱛᱮ ᱚᱞ ᱞᱟᱹᱜᱤᱫ᱾ ᱟᱨ ᱚᱸᱰᱮ 2 ᱥᱟᱞ 11 ᱢᱟᱹᱦᱱᱟᱹ 18 ᱫᱤᱱ ᱪᱟᱞᱟᱣ ᱮᱱᱟ ᱱᱚᱣᱟ ᱚᱞ ᱨᱮ, ᱥᱚᱢᱚᱭ ᱦᱟᱛᱟᱣ ᱠᱮᱫᱟ, ᱛᱩᱢᱟᱹᱞ ᱛᱩᱢᱟᱹᱞ ᱠᱟᱛᱮ ᱠᱚ ᱚᱞ ᱠᱮᱫᱟ᱾ ᱟᱫᱚ ᱵᱚᱞᱮ ᱥᱟᱱᱟᱢᱟᱜ ᱴᱷᱤᱠ ᱴᱷᱟᱠ ᱮᱱᱟ᱾ ᱟᱫᱚ ᱦᱮᱸ ᱢᱟ ᱛᱚᱵᱮ ᱱᱚᱣᱟ ᱫᱚ 26 ᱡᱟᱱᱩᱣᱟᱨᱤ 1950 ᱦᱤᱞᱳᱜ ᱫᱤᱱ ᱛᱟᱦᱮᱸ ᱠᱟᱱᱟ, ᱩᱱ ᱦᱤᱞᱳᱜ ᱠᱚ ᱞᱟᱹᱜᱩ ᱠᱮᱫᱟ᱾ ᱱᱚᱣᱟ ᱟᱫᱷᱟᱨ ᱛᱮᱜᱮ ᱛᱚᱵᱮ ᱫᱤᱥᱚᱢ ᱦᱚᱲ ᱫᱚᱵᱚᱱ ᱪᱟᱞᱟᱜᱼᱟ ᱱᱤᱛᱚᱜ ᱫᱚ᱾ ᱪᱟᱞᱟᱜᱼᱟ᱾ ᱟᱫᱚ ᱚᱱᱟ ᱟᱫᱷᱟᱨ ᱛᱮᱧ ᱢᱮᱱ ᱠᱮᱭᱟ, ᱤᱧ ᱢᱟ ᱚᱱᱟ ᱦᱤᱥᱟᱹᱵ ᱛᱮ ᱱᱚᱣᱟᱧ ᱦᱩᱫᱤᱥ ᱧᱟᱢ ᱮᱫᱟ, ᱡᱮᱥᱮ ᱱᱚᱣᱟ ᱥᱚᱝᱵᱤᱫᱷᱟᱱ ᱠᱟᱱᱟ᱾ ᱟᱫᱚ ᱡᱚᱵ ᱱᱚᱣᱟ ᱥᱚᱝᱵᱤᱫᱷᱟᱱ ᱩᱱ ᱦᱤᱞᱳᱜ ᱵᱮᱱᱟᱣ ᱞᱮᱱᱟ, ᱛᱚ ᱚᱱᱟ ᱟᱫᱷᱟᱨ ᱛᱮ ᱤᱧᱟᱹᱜ ᱦᱩᱫᱤᱥ ᱦᱩᱭᱩᱜ ᱠᱟᱱᱟ, ᱩᱱ ᱦᱤᱞᱳᱜ ᱫᱤᱱ ᱫᱚ ᱱᱚᱣᱟ ᱥᱠᱩᱞ ᱨᱮ, ᱠᱚᱞᱮᱡᱽ ᱨᱮ ᱱᱚᱣᱟ ᱨᱮᱭᱟᱜ ᱯᱨᱚᱥᱤᱠᱠᱷᱚᱱ ᱵᱟᱝ ᱦᱩᱭᱩᱜ ᱠᱟᱱᱟ᱾ ᱦᱮᱸ, ᱵᱟᱝ ᱦᱩᱭᱩᱜ ᱠᱟᱱᱟ᱾ ᱡᱩᱫᱤ ᱩᱱ ᱦᱤᱞᱳᱜ ᱱᱚᱣᱟ ᱨᱮᱭᱟᱜ ᱚᱸᱰᱮ ᱯᱨᱚᱥᱤᱠᱠᱷᱚᱱ ᱥᱤᱵᱤᱨ ᱞᱟᱜᱟᱣ ᱞᱮᱱᱠᱷᱟᱡ᱾ ᱦᱳᱭ, ᱦᱳᱭ, ᱴᱷᱤᱠᱮᱢ ᱢᱮᱱ ᱠᱟᱫᱟ, ᱮᱠᱫᱚᱢ ᱥᱚᱯᱷᱚᱞ ᱠᱚᱜᱼᱟ ᱵᱚᱱ ᱜᱚᱱᱛᱚᱱᱛᱨᱚ ᱫᱤᱵᱚᱥ ᱢᱟᱱᱟᱣ ᱫᱚ᱾ ᱟᱨ ᱱᱚᱣᱟ ᱞᱟᱹᱜᱤᱫ ᱜᱮ ᱯᱟᱥᱮᱡ ᱠᱚ ᱢᱟᱱᱟᱣ ᱫᱟ᱾ ᱦᱮᱸ, ᱱᱚᱣᱟ ᱞᱟᱹᱜᱤᱫ᱾ ᱟᱫᱚ ᱫᱤᱥᱟᱹᱭ ᱞᱟᱹᱜᱤᱫ᱾ ᱫᱤᱥᱟᱹᱭ ᱞᱟᱹᱜᱤᱫ᱾ ᱱᱚᱣᱟ ᱟᱵᱚᱣᱟᱜ ᱥᱚᱝᱵᱤᱫᱷᱟᱱ, ᱱᱚᱣᱟ ᱡᱟᱦᱟᱸ ᱥᱠᱩᱞ ᱨᱮ, ᱠᱚᱞᱮᱡᱽ ᱨᱮ ᱯᱟᱲᱦᱟᱭ ᱜᱮ ᱵᱟᱝ ᱦᱩᱭᱩᱜ ᱠᱟᱱᱟ᱾ ᱵᱟᱝ ᱦᱩᱭᱩᱜ ᱠᱟᱱᱟ, ᱵᱟᱝ ᱦᱩᱭᱩᱜ ᱠᱟᱱᱟ᱾ ᱟᱫᱚ ᱱᱚᱣᱟ ᱨᱮᱭᱟᱜ ᱯᱨᱚᱥᱤᱠᱥᱚᱱ ᱚᱠᱟ ᱨᱮᱠᱚ ᱧᱟᱢᱟ? ᱟᱫᱚ ᱱᱚᱣᱟ ᱵᱟᱝ ᱠᱟᱛᱮ ᱚᱱᱟ ᱫᱤᱱ ᱢᱟᱱᱟᱣ ᱞᱟᱹᱜᱤᱫ ᱛᱮ ᱦᱟᱸᱰᱮ ᱵᱚᱱ ᱠᱷᱮᱞ ᱠᱩᱫ ᱯᱨᱚᱛᱤᱭᱳᱜᱤᱛᱟ, ᱟᱨᱦᱚᱸ ᱵᱚᱞ ᱜᱟᱛᱮᱜ ᱦᱩᱭᱩᱜ ᱠᱟᱱᱟ, ᱟᱨᱦᱚᱸ ᱚᱨᱠᱮᱥᱴᱨᱟ ᱦᱩᱭᱩᱜ ᱠᱟᱱᱟ, ᱚᱨᱠᱮᱥᱴᱨᱟ ᱦᱩᱭᱩᱜ ᱠᱟᱱᱟ, ᱟᱨᱦᱚᱸ ᱫᱤᱱᱟᱡᱽᱯᱩᱨ ᱦᱩᱭᱩᱜ ᱠᱟᱱᱟ, ᱟᱨᱦᱚᱸ ᱡᱩᱦᱟᱹ ᱜᱟᱛᱮ ᱦᱩᱭᱩᱜ ᱠᱟᱱᱟ᱾ ᱦᱩᱭᱩᱜ ᱠᱟᱱᱟ, ᱦᱟᱺᱰᱤ ᱯᱟᱹᱣᱨᱟᱹ ᱚᱸᱰᱮ ᱛᱮᱢ ᱛᱚᱦᱮᱞ ᱠᱚᱜᱼᱟ᱾ ᱛᱚᱦᱮᱞ ᱠᱚᱜᱼᱟ᱾ ᱚᱸᱰᱮ ᱚᱱᱟ ᱠᱚᱨᱮ ᱮᱠᱫᱚᱢ ᱧᱩ ᱜᱩᱲᱫᱟᱹᱣ ᱠᱚᱜ ᱠᱟᱱᱟ ᱠᱚ, ᱜᱤᱛᱤᱡ ᱠᱚᱜ ᱠᱟᱱᱟ ᱠᱚ᱾ ᱟᱫᱚ ᱪᱮᱫ ᱚᱱᱟ ᱠᱚᱫᱚ ᱱᱚᱣᱟ ᱥᱚᱝᱵᱤᱫᱷᱟᱱ ᱨᱮ ᱚᱞ ᱢᱮᱱᱟᱜᱼᱟ? ᱱᱚᱣᱟ ᱥᱚᱝᱵᱤᱫᱷᱟᱱ ᱨᱮ ᱚᱞ ᱢᱮᱱᱟᱜᱼᱟ? ᱢᱤᱫᱴᱮᱡ ᱯᱟᱨᱴ ᱨᱮ ᱢᱮᱱᱟᱜᱼᱟ, ᱡᱟᱦᱟᱸᱴᱟᱜ ᱨᱮᱜᱮ 395 ᱴᱤ ᱟᱨᱴᱤᱠᱮᱞ ᱢᱮᱱᱟᱜᱼᱟ, ᱡᱟᱦᱟᱸᱴᱟᱜ ᱢᱤᱫᱴᱮᱡ ᱟᱨᱴᱤᱠᱮᱞ ᱨᱮ ᱢᱮᱱᱟᱜᱼᱟ ᱵᱚᱞᱮ? ᱱᱚᱣᱟ ᱨᱮ ᱮᱠᱟᱞ ᱵᱟᱹᱱᱩᱜᱼᱟ ᱚᱱᱟ ᱠᱚ ᱡᱤᱱᱤᱥ᱾ ᱟᱨ ᱦᱮᱡ ᱮᱱᱟ ᱚᱠᱟ ᱠᱷᱚᱡ? ᱡᱚᱵ ᱚᱱᱟ ᱥᱚᱝᱵᱤᱫᱷᱟᱱ ᱚᱸᱰᱮ ᱵᱮᱱᱟᱣ ᱮᱱᱟ, ᱟᱨ ᱥᱚᱝᱵᱤᱫᱷᱟᱱ ᱵᱮᱱᱟᱣ ᱮᱱ ᱠᱷᱟᱡ ᱚᱱᱟ ᱨᱮᱭᱟᱜ ᱟᱵᱚ ᱵᱚᱱ ᱢᱟᱱᱟᱣᱮᱫ ᱠᱷᱟᱡ, ᱟᱨ ᱛᱚᱵᱮ ᱚᱱᱟ ᱫᱚ ᱚᱠᱟ ᱠᱷᱚᱡ ᱥᱚᱲᱚ ᱵᱚᱞᱚᱭᱮᱱᱟ ᱚᱸᱰᱮ? ᱦᱮᱸ, ᱦᱮᱸ, ᱦᱳᱭ, ᱦᱳᱭ, ᱦᱳᱭ᱾ ᱚᱠᱟ ᱠᱷᱚᱡ ᱥᱚᱲᱚ ᱵᱚᱞᱚᱭᱮᱱᱟ? ᱚᱱᱟ ᱦᱟᱺᱰᱤ ᱯᱟᱹᱣᱨᱟᱹ, ᱱᱚᱣᱟ ᱫᱤᱱᱟᱡᱽᱯᱩᱨ, ᱱᱚᱣᱟ ᱚᱠᱟ ᱠᱷᱚᱡ ᱥᱚᱲᱚ ᱵᱚᱞᱚᱭᱮᱱᱟ? ᱡᱩᱦᱟᱹ ᱜᱟᱛᱮ, ᱱᱚᱣᱟ ᱢᱟ ᱟᱭᱥᱮ ᱢᱟ ᱡᱩᱦᱟᱹ ᱜᱟᱛᱮ ᱠᱚᱢᱟ, ᱱᱚᱣᱟ ᱠᱚᱢᱟ ᱟᱭᱥᱮ ᱢᱟ, ᱱᱚᱣᱟ ᱢᱟ ᱮᱠᱫᱚᱢ ᱤᱞᱤᱜᱟᱞ ᱜᱮᱭᱟ᱾ ᱦᱮᱸ, ᱮᱠᱫᱚᱢ ᱜᱮᱨ ᱠᱟᱱᱩᱱᱤ ᱠᱟᱱᱟ᱾ ᱦᱮᱸ, ᱚᱵᱮᱫᱷ ᱜᱮᱭᱟ᱾ ᱚᱵᱮᱫᱷ ᱜᱮᱭᱟ᱾ ᱟᱨ ᱢᱮᱱᱠᱷᱟᱱ ᱮᱠᱫᱚᱢ ᱯᱩᱨᱟᱹ ᱮᱠᱫᱚᱢ ᱥᱟᱯᱷᱟ ᱛᱮ ᱫᱤᱱ ᱫᱟᱦᱟᱲᱮ ᱥᱟᱨᱮ ᱟᱢ, ᱥᱟᱨᱮ ᱟᱢ᱾ ᱮᱠᱫᱚᱢ ᱪᱟᱞᱟᱜ ᱠᱟᱱᱟ᱾ ᱪᱟᱞᱟᱜ ᱠᱟᱱᱟ᱾ ᱟᱨ ᱱᱚᱣᱟ ᱨᱮᱱ ᱨᱟᱠᱪᱷᱟᱠ ᱫᱚᱠᱚ ᱵᱟᱱᱟᱣ ᱟᱠᱟᱫ ᱠᱚᱣᱟ ᱱᱟᱦᱟᱜ ᱚᱠᱚᱭ? ᱠᱟᱨᱭᱚᱯᱟᱞᱤᱠᱟ᱾ ᱚᱠᱚᱭ ᱠᱚ ᱠᱟᱱᱟ ᱠᱚ ᱠᱟᱨᱭᱚᱯᱟᱞᱤᱠᱟ ᱫᱚ? ᱰᱤᱥᱤ ᱥᱟᱦᱟᱵ, ᱮᱥᱯᱤ, ᱫᱟᱨᱳᱜᱟ, ᱤᱱᱥᱯᱮᱠᱴᱚᱨ, ᱪੌᱠᱤᱫᱟᱨ, ᱱᱩᱠᱩ ᱠᱚ᱾ ᱚᱠᱟᱨᱮ ᱠᱟᱹᱱᱩᱱ ᱪᱮᱫ ᱞᱮᱠᱟ ᱪᱟᱞᱟᱜ ᱠᱟᱱᱟ ᱥᱮ ᱵᱟᱝ ᱪᱟᱞᱟᱜ ᱠᱟᱱᱟ? ᱞᱮᱠᱤᱱ ᱛᱤᱦᱤᱧ ᱢᱟ ᱱᱚᱰᱮ ᱫᱟᱞᱫᱟᱞᱤ ᱢᱟ ᱛᱷᱟᱱᱟ ᱣᱟᱞᱟ ᱜᱮ ᱚᱸᱰᱮ ᱱᱟᱦᱟᱜ ᱮ ᱪᱟᱞᱟᱜᱼᱟ ᱡᱚᱛᱚ ᱠᱷᱚᱡ᱾ ᱛᱷᱟᱱᱟ ᱨᱮᱱ ᱤᱱᱪᱟᱨᱡᱽ ᱚᱸᱰᱮ ᱠᱚ ᱤᱭᱟᱹᱣ ᱠᱟᱫᱮᱭᱟ, ᱤᱱᱵᱷᱟᱭᱤᱴ ᱠᱟᱫᱮᱭᱟ᱾ ᱤᱱᱵᱷᱟᱭᱤᱴ ᱠᱟᱫᱮᱭᱟ, ᱟᱨ ᱩᱱᱤ ᱦᱚᱸ ᱨᱟᱹᱥᱠᱟᱹ᱾ ᱩᱱᱤ ᱦᱚᱸ ᱨᱟᱹᱥᱠᱟᱹ᱾ वाओ, क्या बात है, हम वहाँ का फीता काटेंगे। फीता काटेंगे। आपको वो जो सर पर जो दिया गया है अशोक स्तंभ, वो ताज जो है, जो ताज जो है, और कंधा में जो दिया है स्टार, वो फीता काटने के लिए है क्या? ᱟᱯᱱᱟᱨᱟᱜ ᱚᱠᱟ ᱠᱟᱹᱢᱤ ᱠᱟᱱ ᱛᱟᱢᱟ, ᱚᱠᱟᱴᱟᱜ ᱠᱚᱨᱛᱚᱵᱽᱵᱚ ᱠᱟᱱ ᱛᱟᱢᱟ, ᱚᱱᱟ ᱦᱤᱲᱤᱧ ᱠᱟᱛᱮ ᱟᱢ ᱚᱸᱰᱮ ᱫᱚ ᱢᱟᱱ ᱥᱚᱢᱢᱟᱱ ᱟᱹᱪᱩ ᱚᱸᱰᱮᱢ ᱪᱟᱞᱟᱜ ᱠᱟᱱᱟ᱾ ᱪᱟᱞᱟᱜ ᱠᱟᱱᱟ᱾ और जो सम्मान आपका स्टार और उसमें ताज में है, वो सम्मान आपको वहाँ नहीं मिल सकता। ᱮᱠᱫᱚᱢ ᱵᱟᱢ ᱧᱟᱢᱟ᱾ ᱚᱸᱰᱮ ᱫᱚ ᱪᱮᱫ ᱥᱟᱢᱟᱱᱮᱢ ᱧᱟᱢᱟ? ᱪᱮᱫ ᱥᱟᱢᱟᱱᱮᱢ ᱧᱟᱢᱟ? ᱚᱸᱰᱮ ᱫᱚ ᱚᱱᱟ ᱡᱩᱦᱟᱹ, ᱦᱟᱺᱰᱤ ᱯᱟᱹᱣᱨᱟᱹ ᱛᱮᱢ ᱥᱣᱟᱜᱚᱛᱚᱜᱼᱟ᱾ ᱥᱣᱟᱜᱚᱛᱚᱜᱼᱟ᱾ ᱨᱟᱛᱤ ᱯᱨᱳᱜᱨᱟᱢ, ᱚᱱᱟ ᱫᱤᱱᱮᱡᱽᱯᱩᱨ ᱛᱮᱢ, ᱚᱱᱟ ᱛᱮᱢ ᱥᱣᱟᱜᱚᱛᱚᱜᱼᱟ᱾ ᱥᱣᱟᱜᱚᱛᱚᱜᱼᱟ᱾ ᱮᱴᱟᱜᱟᱜ ᱛᱮ ᱪᱮᱫ ᱮᱢ ᱥᱣᱟᱜᱚᱛᱚᱜᱼᱟ? ᱚᱱ ᱫᱟ ᱣᱟᱨᱫᱤ, ᱟᱢ ᱚᱱᱟ ᱠᱚ ᱡᱟᱭᱜᱟ ᱨᱮᱢ ᱪᱟᱞᱟᱜ ᱠᱟᱱᱟ᱾ ᱮᱠᱫᱚᱢ᱾ ᱤᱥᱠᱟ ᱢᱚᱛᱞᱚᱵ ᱟᱢ ᱥᱚᱝᱵᱤᱫᱷᱟᱱ ᱩᱱ ᱦᱤᱞᱳᱜ ᱜᱮᱢ ᱦᱮᱸ, ᱮᱠᱫᱚᱢ ᱮᱢ ᱛᱚᱲᱟᱣ ᱠᱮᱫᱟ᱾ ᱱᱚᱣᱟ ᱨᱮ, ᱱᱚᱣᱟ ᱥᱚᱝᱵᱤᱫᱷᱟᱱ ᱡᱚ ᱢᱮᱱᱟᱜᱼᱟ, ᱱᱚᱣᱟ ᱮᱠᱫᱚᱢ ᱮᱢ ᱛᱚᱲᱟᱣ ᱫᱟ ᱚᱸᱰᱮ᱾ ᱛᱚᱲᱟᱣ ᱫᱟᱢ᱾ ᱟᱨ ᱡᱚᱵ ᱟᱢ ᱱᱚᱣᱟ ᱠᱟᱹᱱᱩᱱ ᱨᱮᱱ ᱨᱚᱠᱪᱷᱚᱠ ᱠᱟᱱᱟᱢ, ᱟᱨ ᱚᱸᱰᱮ ᱵᱷᱚᱠᱪᱷᱚᱠ ᱵᱮᱱᱟᱣ ᱠᱟᱛᱮᱢ ᱪᱟᱞᱟᱜ ᱠᱟᱱᱟ᱾ ᱮᱠᱫᱚᱢ, ᱮᱠᱫᱚᱢ ᱵᱷᱚᱠᱪᱷᱚᱠ ᱵᱮᱱᱟᱣ ᱠᱟᱛᱮᱢ ᱪᱟᱞᱟᱜ ᱠᱟᱱᱟ᱾ ᱟᱫᱚ ᱱᱚᱜᱼᱚᱭ ᱱᱚᱣᱟ ᱠᱚ ᱠᱟᱛᱷᱟ, ᱚᱸᱰᱮ ᱫᱚ ᱯᱨᱚᱥᱟᱥᱚᱱ ᱚᱸᱰᱮ ᱠᱚ ᱪᱟᱞᱟᱜ ᱠᱟᱱᱟ, ᱟᱨ ᱮᱵᱷᱮᱱ ᱟᱠᱷᱲᱟ ᱵᱟᱞᱟ ᱠᱚ ᱢᱮᱱᱫᱟ ᱚᱸᱰᱮ ᱡᱩᱦᱟᱹ ᱠᱚ ᱪᱟᱞᱟᱜ ᱠᱟᱱᱟ, ᱞᱮᱠᱤᱱ ᱛᱤᱦᱤᱧ ᱫᱷᱟᱹᱵᱤᱡ ᱯᱩᱞᱤᱥ ᱪᱤᱠᱟ ᱵᱟᱠᱚ ᱧᱮᱞ ᱧᱟᱢ ᱮᱫᱟ? ᱢᱮᱱᱠᱷᱟᱱ ᱪᱩᱱᱟᱨᱟᱢ, ᱮᱠᱮᱱ ᱮᱵᱷᱮᱱ ᱟᱠᱷᱲᱟ ᱢᱚᱛᱚ ᱫᱚᱠᱚ, ᱩᱱᱠᱩ ᱢᱚᱛᱚ ᱫᱚ ᱵᱟᱠᱚ ᱢᱮᱱᱫᱟ᱾ ᱮᱠᱫᱚᱢ ᱥᱟᱨᱟᱥᱟᱨ ᱱᱚᱣᱟ ᱫᱚ ᱧᱮᱞᱚᱜ ᱠᱟᱱᱟ᱾ ᱴᱷᱤᱠ ᱜᱮᱭᱟ᱾ ᱟᱢ ᱦᱚᱸ ᱡᱚᱛᱚ ᱦᱚᱲ ᱮᱠᱫᱚᱢ, ᱮᱠᱫᱚᱢ, ᱡᱟᱦᱟᱸ ᱚᱸᱰᱮᱢ ᱪᱟᱞᱟᱣᱮᱱ, ᱮᱠᱫᱚᱢ ᱚᱱᱟ ᱦᱟᱺᱰᱤ ᱯᱟᱹᱣᱨᱟᱹ, ᱡᱩᱦᱟᱹ, ᱱᱚᱣᱟ ᱠᱚᱫᱚ ᱮᱠᱫᱚᱢ ᱧᱮᱞᱟᱢ ᱮᱱᱛᱮ ᱚᱸᱰᱮ᱾ ᱮᱠᱫᱚᱢ, ᱮᱠᱫᱚᱢ ᱤᱧ ᱥᱣᱤᱠᱟᱨ ᱫᱟ, ᱞᱮᱠᱤᱱ ᱤᱧ ᱡᱟᱦᱟᱸ ᱛᱟᱠ ᱱᱚᱣᱟ ᱦᱚᱧ ᱢᱮᱱᱟ, ᱪᱮᱫ ᱩᱱᱠᱩ ᱦᱚᱸ ᱯᱟᱱ ᱟᱨ ᱯᱟᱱ ᱨᱮᱭᱟᱜ ᱰᱟᱹᱱᱴᱤ ᱛᱷᱚᱨ ᱵᱟᱠᱚ ᱛᱷᱤᱨ ᱠᱚᱜ ᱠᱟᱱᱟ? ᱚᱠᱚᱭ ᱛᱟᱠᱚ? ᱯᱨᱚᱥᱟᱥᱚᱱ᱾ ᱯᱨᱚᱥᱟᱥᱚᱱ? ᱦᱮᱸ᱾ ᱩᱱᱠᱩ ᱫᱚ ᱪᱮᱫ ᱤᱭᱟᱹ ᱛᱮᱠᱚ ᱛᱷᱤᱨᱚᱜ ᱠᱟᱱᱟ? ᱩᱱᱠᱩ ᱫᱚ ᱚᱱᱟ ᱜᱮ ᱵᱩᱡᱷᱟᱹᱣ ᱠᱟᱜ ᱢᱮ᱾ ᱢᱮᱱ ᱫᱟᱠᱚ ᱱᱚᱰᱮ ᱫᱚ ᱯᱩᱞᱤᱥ ᱫᱚᱠᱚ ᱦᱤᱨᱳ ᱠᱟᱱᱟ᱾ ᱦᱤᱨᱳ ᱠᱟᱱᱟ᱾ ᱥᱮᱨ ᱠᱟᱱᱟ ᱠᱚ᱾ ᱞᱮᱠᱤᱱ ᱛᱤᱦᱤᱧᱚᱜ ᱱᱚᱰᱮ ᱞᱳᱠᱛᱟᱱᱛᱨᱤᱠ ᱫᱤᱥᱚᱢ ᱨᱮ ᱞᱳᱠᱛᱚᱱᱛᱨᱚ ᱪᱟᱞᱟᱜ ᱠᱟᱱᱟ, ᱨᱟᱡᱽᱛᱚᱱᱛᱨᱚ ᱫᱚ ᱵᱟᱝ ᱠᱟᱱᱟ, ᱞᱳᱠᱛᱚᱱᱛᱨᱚ ᱞᱮᱠᱟᱱᱟᱜ ᱫᱤᱥᱚᱢ ᱨᱮ ᱛᱤᱦᱤᱧᱚᱜ ᱯᱩᱞᱤᱥ ᱫᱚ ᱩᱱᱠᱩ ᱯᱤᱸᱡᱽᱨᱟ ᱵᱷᱤᱛᱨᱤ ᱨᱮᱱ ᱥᱮᱨ ᱞᱮᱠᱟ ᱢᱮᱱᱟᱜ ᱠᱚᱣᱟ᱾ ᱩᱱᱠᱩ ᱫᱚ ᱥᱤᱫᱷᱟᱹ ᱤᱭᱟᱹ ᱞᱮᱠᱟ ᱢᱮᱱᱟᱜ ᱠᱚᱣᱟ, ᱩᱱᱠᱩ ᱥᱮᱛᱟ ᱞᱮᱠᱟ, ᱡᱮᱭᱥᱮ ᱥᱮᱛᱟ ᱩᱱᱠᱩ ᱚᱱᱮ ᱯᱟᱴᱟ ᱠᱚ ᱦᱚᱨᱚᱜ ᱟᱠᱚ ᱠᱟᱱ, ᱦᱮᱸ, ᱦᱮᱸ᱾ ᱚᱱᱠᱟ ᱢᱮᱱᱟᱜ ᱠᱚᱣᱟ᱾ ᱮᱠᱫᱚᱢ ᱚᱱᱠᱟ ᱢᱮᱱᱟᱜ ᱠᱚᱣᱟ᱾ ᱟᱨ ᱚᱱᱠᱟ ᱠᱚ ᱥᱤᱠᱲᱤ ᱠᱟᱠᱚ ᱠᱟᱱᱟ ᱩᱱᱠᱩ᱾ ᱦᱮᱸ, ᱡᱟᱦᱟᱱᱟᱜ ᱜᱮ ᱩᱱᱤ ᱫᱩᱥᱨᱟ ᱯᱟᱥ, ᱯᱟᱦᱞᱟ ᱯᱷᱮᱞ, ᱦᱮᱸ᱾ ᱚᱱᱠᱟᱱ ᱠᱚ ᱱᱮᱛᱟ ᱢᱚᱱᱛᱨᱤ ᱠᱚ ᱵᱮᱱᱟᱣ ᱮᱱᱟ᱾ ᱟᱨ ᱩᱱᱠᱩ ᱠᱚ ᱥᱤᱠᱲᱤ ᱠᱟᱠᱚ ᱠᱟᱱᱟ᱾ ᱥᱤᱠᱲᱤ ᱠᱟᱠᱚ ᱠᱟᱱᱟ᱾ ᱟᱢ ᱫᱚ ᱡᱟᱦᱟᱸᱭᱟᱜ ᱛᱟᱞᱣᱟ ᱪᱟᱴᱟᱣ ᱠᱟᱛᱮ ᱫᱚ ᱵᱟᱢ ᱵᱮᱱᱟᱣ ᱠᱟᱱᱟ᱾ ᱵᱟᱢ ᱵᱮᱱᱟᱣ ᱠᱟᱱᱟ᱾ ᱥᱚᱝᱵᱤᱫᱷᱟᱱ ᱯᱟᱲᱦᱟᱣ ᱠᱟᱛᱮ ᱵᱮᱱᱟᱣ ᱠᱟᱱᱟ᱾ ᱟᱨ ᱱᱚᱣᱟ ᱨᱮᱭᱟᱜ ᱟᱢ ᱠᱤᱨᱤᱭᱟᱹᱢ ᱡᱚᱢ ᱠᱟᱫᱟ ᱚᱠᱟ ᱦᱤᱞᱳᱜ ᱮᱢ ᱤᱭᱟᱹ ᱞᱮᱱ? ᱦᱮᱸ, अखंडता और प्रभुत्व को अक्षुण्ण रखूंगा। ᱛᱚᱵᱮ ᱟᱨ ᱛᱤᱦᱤᱧ ᱟᱢ ᱚᱱᱟ ᱠᱚ ᱞᱮᱵᱮᱫ ᱞᱚᱴᱚᱢ ᱠᱟᱛᱮ ᱟᱢ ᱩᱱᱠᱩᱣᱟᱜ ᱡᱟᱸᱜᱟ ᱪᱟᱴᱚᱜ ᱨᱮ ᱢᱮᱱᱟᱢᱟ᱾ ᱮᱠᱫᱚᱢ, ᱮᱠᱫᱚᱢ, ᱱᱚᱣᱟ ᱛᱮ ᱪᱮᱫ ᱪᱚ ᱥᱟᱵᱤᱛᱚᱜ? ᱤᱧ ᱫᱚ ᱵᱟᱹᱧ ᱢᱮᱱᱫᱟ᱾ ᱮᱠᱫᱚᱢ ᱧᱮᱞᱚᱜᱚᱜ ᱠᱟᱱᱟ᱾ ᱧᱮᱞᱚᱜᱚᱜ ᱠᱟᱱᱟ᱾ ᱧᱮᱞᱚᱜ ᱠᱟᱱᱟ᱾ ᱚᱸᱰᱮ ᱯᱨᱚᱥᱟᱥᱚᱱ ᱢᱟ ᱪᱟᱞᱟᱜ ᱨᱮᱭᱟᱜ ᱞᱮᱠ ᱜᱮ ᱵᱟᱝ ᱠᱟᱱ᱾ ᱯᱨᱚᱥᱟᱥᱚᱱ ᱪᱤᱠᱟᱹᱛᱮᱢ ᱪᱟᱞᱟᱣᱱᱟ? ᱟᱨ ᱡᱚᱠᱷᱚᱱ ᱚᱱᱟ ᱠᱟᱱ ᱜᱮᱭᱟ ᱰᱤᱭᱩᱴᱤ, ᱛᱚᱵᱮ ᱚᱱᱟ ᱩᱱᱟᱹᱜ ᱰᱷᱮᱨ ᱚᱱᱟ ᱠᱤᱛᱟᱹᱵ ᱠᱚ ᱚᱞ ᱠᱟᱫᱟ, ᱠᱟᱹᱱᱩᱱ ᱠᱤᱛᱟᱹᱵ, ᱚᱱᱟ ᱛᱚᱵᱮ ᱵᱮᱠᱟᱨ ᱜᱮᱭᱟ? ᱵᱮᱠᱟᱨ, ᱮᱠᱫᱚᱢ ᱵᱮᱠᱟᱨ ᱜᱮᱭᱟ, ᱵᱮᱠᱟᱨ ᱜᱮᱭᱟ, ᱵᱮᱠᱟᱨ ᱠᱮᱫᱟᱭ᱾ ᱦᱮᱸ, ᱟᱫᱚ ᱚᱱᱟ ᱩᱱᱠᱩ ᱠᱚ ᱱᱤᱨᱱᱚᱭᱟ, ᱩᱱᱠᱩ ᱠᱚ ᱚᱱᱟ ᱠᱚ ᱱᱤᱨᱱᱚᱭᱟ ᱚᱠᱟᱴᱟᱜ ᱵᱮᱠᱟᱨᱟ᱾ ᱮᱠ ᱫᱚ ᱟᱠᱚ ᱠᱚ ᱠᱟᱹᱢᱤᱭᱮᱫ ᱠᱟᱱ ᱚᱱᱟ ᱵᱮᱠᱟᱨᱟ, ᱮᱠ ᱫᱚ ᱱᱚᱣᱟ ᱠᱤᱛᱟᱹᱵ ᱵᱮᱠᱟᱨᱟ᱾ ᱠᱤᱛᱟᱹᱵ ᱵᱮᱠᱟᱨ᱾ ᱟᱨ ᱟᱠᱚ ᱚᱠᱟᱴᱟᱜ ᱠᱚ ᱠᱟᱹᱢᱤᱭᱮᱫ ᱠᱟᱱ, ᱚᱠᱟᱴᱟᱜ ᱠᱚ ᱠᱟᱹᱢᱤᱭᱮᱫ ᱠᱟᱱ, ᱢᱟᱱᱮ ᱡᱟ ᱵᱟᱨᱭᱟ ᱠᱚ ᱠᱟᱹᱢᱤᱭᱮᱫᱟ, ᱢᱤᱫᱴᱮᱡ ᱫᱚ ᱱᱟᱦᱟᱜ ᱵᱷᱟᱨᱚᱛ ᱥᱚᱨᱠᱟᱨ ᱨᱮᱱ ᱱᱩᱠᱩ ᱫᱚᱠᱚ ᱪᱮᱫ ᱞᱮᱠᱟ ᱠᱟᱱᱟ, ᱱᱚᱠᱚᱨ ᱠᱟᱱᱟ ᱠᱚ᱾ ᱱᱚᱠᱚᱨ ᱠᱟᱱᱟ ᱠᱚ᱾ ᱵᱷᱟᱨᱚᱛ ᱥᱚᱨᱠᱟᱨ ᱫᱚ ᱚᱠᱚᱭ ᱠᱟᱱᱟ? ᱵᱷᱟᱨᱚᱛ ᱥᱚᱨᱠᱟᱨ ᱫᱚ ᱟᱢ ᱟᱨ ᱤᱧ᱾ ᱟᱢ ᱟᱨ ᱤᱧ᱾ ᱟᱨ ᱱᱚᱰᱮ ᱫᱚ ᱱᱟᱦᱟᱜ ᱢᱤᱫᱴᱮᱡ ᱩᱱᱛᱤᱱᱤᱡ ᱡᱟᱦᱟᱱᱟᱜ ᱮ ᱨᱚᱲ ᱠᱟᱫᱟ ᱵᱚᱞᱮ, ᱦᱮᱸ, ᱢᱮᱞᱟ ᱦᱚᱪᱚᱭᱟᱞᱮ, ᱟᱨ ᱱᱚᱰᱮ ᱯᱩᱨᱟᱹ ᱜᱨᱟᱣᱩᱱᱰ ᱟᱢ ᱪᱮᱫ ᱛᱷᱟᱱᱟ ᱣᱟᱞᱟ ᱱᱤᱭᱟᱹ ᱠᱚᱨᱮᱱ ᱟᱰᱮ ᱯᱟᱥᱮ ᱦᱚᱲᱮ ᱠᱩᱞᱤ ᱟᱠᱟᱫ ᱠᱚᱣᱟ, ᱧᱤᱫᱟᱹ ᱯᱨᱳᱜᱨᱟᱢ ᱪᱮᱫ ᱞᱮᱠᱟ ᱯᱮ ᱟᱹᱭᱠᱟᱹᱣ ᱫᱟ? ᱵᱟᱭ ᱠᱩᱞᱤ ᱟᱠᱟᱫ ᱠᱚᱣᱟ᱾ ᱟᱨ ᱵᱟᱭ ᱠᱩᱞᱤ ᱟᱠᱟᱫ ᱠᱚᱣᱟ᱾ ᱢᱟᱹᱡᱷᱤ ᱯᱟᱨᱜᱟᱱᱟ ᱵᱟᱹᱭᱥᱤ ᱟᱨ ᱥᱟᱶᱛᱮ ᱚᱱᱛᱚᱨ ᱤᱭᱩᱴᱩᱵᱽ ᱪᱮᱱᱮᱞ ᱨᱮᱞᱤᱧ ᱰᱟᱞᱟᱣ ᱟᱠᱟᱫᱟ, ᱱᱚᱣᱟᱭ ᱧᱮᱞ ᱢᱟ᱾ ᱮᱠᱫᱚᱢᱮ ᱧᱮᱞ ᱢᱟ ᱩᱱᱤ᱾ ᱟᱨ ᱧᱮᱞ ᱠᱟᱛᱮ ᱜᱨᱟᱣᱩᱱᱰ ᱨᱤᱯᱳᱨᱴ ᱮ ᱵᱩᱡᱷᱟᱹᱣ ᱢᱟ᱾ ᱦᱳᱭ, ᱜᱨᱟᱣᱩᱱᱰ ᱨᱤᱯᱳᱨᱴ ᱮ ᱵᱩᱡᱷᱟᱹᱣ ᱢᱟ, ᱱᱚᱣᱟ ᱠᱚᱨᱮᱱ ᱦᱚᱲ ᱪᱮᱫ ᱠᱚ ᱢᱮᱢᱮᱱ ᱠᱟᱱᱟ᱾ ᱪᱮᱫ ᱠᱚ ᱢᱮᱢᱮᱱ ᱠᱟᱱᱟ᱾ ᱤᱥᱠᱮ ᱵᱟᱫ ᱣᱳ ᱱᱤᱨᱱᱚᱭ ᱞᱮ᱾ ᱤᱥᱠᱮ ᱵᱟᱫ ᱮ ᱱᱤᱨᱱᱚᱭᱟ᱾ ᱦᱮᱸ᱾ ᱡᱟᱦᱟᱸ ᱛᱤᱱᱟᱹᱜ ᱠᱟᱹᱱᱩᱱᱮᱢ ᱯᱟᱲᱦᱟᱣ ᱠᱟᱱᱟ, ᱠᱟᱹᱱᱩᱱ ᱯᱟᱲᱦᱟᱣ ᱠᱟᱛᱮ ᱡᱟᱦᱟᱸ ᱞᱮᱠᱟ ᱜᱮ, ᱮᱱᱦᱚᱸ ᱞᱟᱥᱴ ᱨᱮᱫᱚ ᱡᱟᱵ ᱠᱚ ᱴᱨᱮᱱᱤᱝ ᱮᱫ ᱠᱚᱣᱟ, ᱟᱨ ᱤᱱᱟᱹ ᱠᱟᱛᱮ ᱢᱩᱪᱟᱹᱫ ᱨᱮᱫᱚ ᱠᱚ ᱢᱮᱛᱟᱣ ᱠᱟᱱᱟ, "ᱠᱩᱪ ᱠᱩᱪ ᱠᱟᱢ ᱟᱯᱱᱟ ᱵᱤᱵᱮᱠ ᱥᱮ ᱵᱷᱤ ᱠᱟᱨᱱᱟ᱾" ᱥᱮ ᱵᱷᱤ ᱠᱟᱨᱱᱟ᱾ ᱟᱫᱚ ᱛᱤᱦᱤᱧ ᱫᱚ ᱚᱱᱟ ᱵᱤᱵᱮᱠ ᱠᱟᱦᱟᱸ ᱜᱟᱭᱟ? ᱚᱠᱟᱭᱮᱱ ᱛᱟᱢᱟ ᱚᱱᱟ ᱵᱤᱵᱮᱠ? ᱢᱤᱫᱴᱮᱱ ᱱᱚᱝᱠᱟᱱ ᱠᱚ ᱫᱟᱨᱚᱜᱟ ᱢᱮᱱᱟᱜ ᱠᱚᱣᱟ, 3 ᱫᱤᱱ ᱯᱳᱥᱴᱤᱝ ᱠᱟᱛᱮ ᱦᱩᱭ ᱟᱠᱟᱱ ᱛᱟᱦᱮᱸᱜᱼᱟ, 30,000 ᱴᱟᱠᱟ ᱤᱭᱟᱹ ᱨᱮ, ᱜᱷᱩᱥ ᱨᱮ ᱥᱟᱵ ᱮᱱᱟ᱾ ᱱᱚᱣᱟ ᱠᱟᱛᱷᱟ ᱤᱧ ᱛᱤᱦᱤᱧᱤᱧ ᱵᱟᱲᱟᱭ ᱠᱟᱱᱟ᱾ ᱟᱫᱚ ᱱᱚᱜᱼᱚᱭ ᱱᱚᱝᱠᱟᱱ ᱠᱚ ᱫᱟᱨᱚᱜᱟ ᱢᱮᱱᱟᱜ ᱠᱚᱣᱟ᱾ ᱟᱫᱚ ᱱᱚᱣᱟ ᱨᱮ ᱟᱢ ᱪᱮᱫ ᱮᱢ ᱢᱮᱱᱟ, ᱢᱚᱱᱳᱡᱽ ᱫᱟ? ᱱᱚᱣᱟ ᱨᱮᱫᱚ ᱮᱱᱛᱮ, ᱟᱫᱚ ᱡᱚᱵ ᱱᱩᱠᱩ ᱠᱟᱹᱱᱩᱱ ᱠᱚ ᱩᱞᱞᱚᱝᱜᱷᱚᱱ ᱮᱫᱟ, ᱠᱟᱹᱱᱩᱱ ᱠᱷᱚᱡ ᱠᱷᱤᱞᱟᱯ ᱠᱚ ᱪᱟᱞᱟᱜ ᱠᱟᱱᱟ, ᱚᱠᱟ ᱠᱤᱨᱭᱟᱹ ᱡᱚᱢ ᱠᱟᱛᱮ ᱠᱚ ᱦᱤᱡᱩᱜ ᱠᱟᱱᱟ ᱟᱨ ᱚᱱᱟ ᱠᱤᱨᱭᱟᱹ ᱠᱷᱚᱡ ᱠᱷᱤᱞᱟᱯ ᱠᱚ ᱪᱟᱞᱟᱜ ᱠᱟᱱᱟ, ᱩᱞᱴᱟᱹᱣ ᱠᱚ ᱪᱟᱞᱟᱜ ᱠᱟᱱᱟ, ᱟᱫᱚ ᱱᱩᱠᱩ ᱞᱟᱹᱜᱤᱫ ᱠᱟᱨᱣᱟᱭ ᱪᱮᱫᱟᱜ ᱵᱟᱝ ᱦᱩᱭᱩᱜ ᱠᱟᱱᱟ? ᱠᱟᱨᱣᱟᱭᱟᱭ ᱚᱠᱚᱭ? ᱵᱷᱟᱨᱚᱛ ᱥᱚᱨᱠᱟᱨ ᱢᱟ ᱟᱵᱚ ᱞᱟᱦᱟ ᱨᱮᱵᱚᱱ ᱮᱢ ᱮᱫᱟ᱾ ᱟᱪᱪᱷᱟ, ᱛᱤᱦᱤᱧ ᱱᱚᱣᱟ ᱵᱚᱱ ᱧᱮᱞᱟ ᱱᱟᱦᱟᱜ, SDO ᱠᱚ ᱮᱢ ᱠᱟᱣᱫᱮᱭᱟ ᱟᱵᱮᱫᱚᱱ᱾ ᱟᱪᱪᱷᱟ, ᱫᱮᱠᱷᱛᱮ ᱦᱮᱸ ᱣᱳ ᱠᱭᱟ ᱠᱟᱨᱛᱮ ᱦᱮᱸ᱾ ᱟᱪᱪᱷᱟ, ᱱᱚᱣᱟ ᱛᱤᱱᱟᱹᱜ ᱦᱟᱹᱨᱤᱡ ᱮ ᱯᱟᱦᱟᱞ ᱫᱟ ᱩᱱᱤ? ᱛᱤᱱᱟᱹᱜ ᱫᱷᱟᱹᱵᱤᱡ ᱮ ᱯᱟᱦᱟᱞ ᱫᱟ? ᱟᱨ ᱵᱟᱝᱠᱷᱟᱱ ᱤᱱᱟᱹ ᱵᱟᱫ ᱫᱚ ᱪᱮᱫ ᱦᱩᱭᱩᱜᱼᱟ? ᱡᱚᱱ ᱟᱠᱨᱳᱥ ᱨᱮᱞᱤ ᱦᱩᱭᱩᱜᱼᱟ᱾ ᱡᱚᱱ ᱟᱠᱨᱳᱥ ᱨᱮᱞᱤ ᱠᱟᱛᱮ ᱩᱱᱤ ᱵᱚᱱ ᱢᱮᱛᱟᱭᱟ, "ᱵᱚᱦᱤᱥᱠᱟᱨ ᱠᱟᱨᱳ ᱤᱥᱠᱳ", ᱥᱮ ᱪᱮᱫ ᱞᱮᱠᱟ? ᱚᱱᱟ ᱤᱥᱛᱤᱯᱷᱟ ᱚᱞ ᱢᱮ᱾ ᱛᱚᱵᱮ ᱟᱢᱟᱜ ᱰᱤᱭᱩᱴᱤ ᱵᱟᱢ ᱱᱤᱵᱷᱟᱣ ᱫᱟ, ᱛᱚᱵᱮ ᱪᱮᱫ ᱮᱢ ᱪᱤᱠᱟᱹᱭᱟ ᱟᱢ? ᱪᱮᱫ ᱮᱢ ᱪᱤᱠᱟᱹᱭᱟ? ᱟᱢ ᱚᱠᱟ ᱠᱟᱹᱢᱤ ᱠᱟᱱ ᱛᱟᱢᱟ, ᱚᱱᱟ ᱵᱟᱢ ᱠᱟᱹᱢᱤᱭᱟ᱾ ᱟᱫᱚ ᱠᱟᱛᱷᱟ ᱫᱚ ᱦᱩᱭᱩᱜ ᱠᱟᱱᱟ, ᱱᱩᱠᱩ ᱦᱚᱸ ᱢᱤᱫᱴᱮᱡ ᱢᱟᱹᱞᱤᱠ ᱠᱟᱱᱟ ᱠᱚ᱾ ᱦᱮᱸ᱾ ᱟᱵᱚ ᱵᱚᱱ ᱢᱮᱱᱫᱟ ᱵᱚᱞᱮ ᱟᱵᱚ ᱵᱷᱟᱨᱚᱛ ᱥᱚᱨᱠᱟᱨ ᱠᱟᱱᱟ ᱵᱚᱱ, ᱟᱵᱚᱨᱮᱱ, ᱵᱷᱟᱨᱚᱛ ᱥᱚᱨᱠᱟᱨ ᱨᱮᱱ ᱩᱱᱠᱩ ᱨᱮᱱ ᱡᱚᱱ ᱠᱟᱱᱟ ᱠᱚ, ᱠᱟᱹᱢᱤᱭᱮᱫᱟ ᱠᱚ, ᱩᱱᱠᱩ ᱠᱟᱹᱢᱤᱭᱟᱹ ᱠᱚ ᱠᱟᱱᱟ ᱠᱚ᱾ ᱢᱮᱱᱠᱷᱟᱱ ᱱᱚᱝᱠᱟ ᱦᱩᱭᱩᱜ ᱠᱟᱱᱟ, ᱵᱷᱟᱨᱚᱛ ᱥᱚᱨᱠᱟᱨ ᱫᱚ ᱚᱠᱚᱭ ᱠᱟᱱᱟ? ᱚᱸᱰᱮ ᱦᱤᱡᱩᱜ ᱠᱟᱱᱟ ᱟᱞᱟᱝ, ᱟᱢ ᱟᱨ ᱤᱧ᱾ ᱦᱮᱸ᱾ ᱢᱮᱱᱠᱷᱟᱱ ᱟᱢ ᱟᱨ ᱤᱧ ᱜᱮ ᱩᱱᱠᱩᱭ ᱜᱳᱞᱟᱢ ᱟᱠᱟᱫ ᱢᱮᱭᱟ᱾ ᱟᱢ ᱟᱨ ᱤᱧ ᱜᱮ ᱵᱟᱵᱚᱱ ᱵᱩᱡᱷᱟᱹᱣ ᱫᱟ᱾ ᱵᱟᱵᱚᱱ ᱵᱩᱡᱷᱟᱹᱣ ᱫᱟ᱾ ᱵᱚᱞᱮ ᱟᱢ ᱟᱨ ᱤᱧ ᱚᱠᱚᱭ ᱠᱟᱱᱟ ᱞᱟᱝ? ᱧᱮᱞ ᱢᱮ ᱫᱟ, ᱟᱵᱚ ᱫᱚ ᱟᱵᱚ ᱛᱮᱜᱮ ᱵᱚᱱ ᱜᱩᱞᱟᱢ ᱦᱚᱪᱚᱜ ᱠᱟᱱᱟ, ᱟᱵᱚ ᱛᱮᱜᱮ ᱵᱚᱱ ᱰᱮᱢᱳᱨᱟᱞᱟᱭᱤᱡᱽ ᱦᱚᱪᱚᱜ ᱠᱟᱱᱟ᱾ ᱟᱵᱚᱣᱟᱜ ᱯᱚᱨᱚᱵᱽ ᱫᱚ ᱟᱹᱰᱤ ᱱᱤᱨᱟᱹᱲ ᱯᱚᱨᱚᱵᱽ ᱠᱟᱱᱟ, ᱮᱱᱛᱮ ᱥᱟᱨ ᱥᱟᱹᱜᱩᱱᱚᱜ ᱯᱚᱨᱚᱵᱽ ᱠᱟᱱᱟ᱾ ᱚᱱᱟ ᱱᱤᱛᱚᱜ ᱢᱮᱞᱟ ᱦᱚᱪᱚ ᱠᱟᱛᱮᱢ ᱰᱮᱢᱳᱨᱟᱞᱟᱭᱤᱡᱽ ᱮᱫᱟ᱾ ᱢᱮᱞᱟ ᱦᱚᱪᱚ ᱠᱟᱛᱮ, ᱟᱫᱚ ᱠᱟᱛᱷᱟ ᱫᱚ ᱠᱟᱱᱟ ᱚᱱᱟ, ᱱᱚᱜᱼᱚᱭ ᱱᱚᱣᱟ ᱫᱤᱱ, ᱦᱳᱭ, ᱱᱚᱣᱟ ᱫᱤᱱ ᱨᱮ ᱟᱵᱚ ᱮᱴᱟᱜᱟᱜ ᱵᱚᱱ ᱠᱟᱹᱢᱤᱭᱮᱫᱟ᱾ ᱮᱦᱚᱵ ᱢᱟ ᱱᱚᱣᱟ ᱠᱟᱱ᱾ ᱱᱚᱣᱟ ᱠᱟᱱ᱾ ᱦᱮᱸ᱾ ᱱᱚᱣᱟ ᱡᱩᱫᱤ ᱚᱸᱰᱮ ᱫᱟᱹᱞᱫᱟᱹᱞᱤ ᱢᱮᱞᱟ ᱨᱮ, ᱫᱟᱹᱞᱫᱟᱹᱞᱤ ᱚᱠᱟ ᱠᱚ ᱢᱮᱞᱟᱭᱮᱫ ᱠᱟᱱ, 26 ᱡᱟᱱᱩᱣᱟᱨᱤ, ᱚᱠᱟ ᱫᱚ ᱱᱚᱣᱟ ᱚᱠᱟ ᱥᱤᱨᱡᱟᱹᱣ ᱞᱮᱱ, ᱚᱱᱟ ᱫᱤᱱ ᱠᱚ ᱢᱟᱱᱟᱣᱮᱫ ᱠᱟᱱ, ᱡᱩᱫᱤ ᱚᱸᱰᱮ ᱱᱚᱣᱟ ᱨᱮᱭᱟᱜ ᱯᱨᱚᱥᱤᱠᱠᱷᱚᱱ ᱥᱤᱵᱤᱨ ᱠᱚ ᱵᱮᱱᱟᱣ ᱞᱮᱠᱷᱟᱡ, ᱚᱸᱰᱮ ᱱᱚᱣᱟ ᱯᱨᱚᱥᱤᱠᱠᱷᱚᱱ ᱵᱚᱱ ᱧᱟᱢ ᱞᱮᱠᱷᱟᱡ, ᱛᱚᱵᱮ ᱟᱹᱰᱤ ᱩᱛᱟᱹᱨ ᱦᱚᱲ ᱟᱵᱚᱣᱟᱜ ᱚᱫᱷᱤᱠᱟᱨ ᱵᱚᱱ ᱵᱩᱡᱷᱟᱹᱣ ᱫᱟᱲᱮ ᱠᱮᱭᱟ᱾ ᱮᱠᱫᱚᱢ᱾ ᱟᱫᱚ ᱚᱸᱰᱮ ᱢᱟ ᱛᱤᱦᱤᱧ ᱢᱟ ᱪᱮᱫ ᱯᱨᱚᱥᱤᱠᱠᱷᱚᱱ ᱮ ᱮᱢᱟᱢ ᱠᱟᱱᱟ? ᱦᱟᱱᱮ ᱯᱟᱹᱨᱣᱟᱹ ᱧᱩᱭ ᱢᱮ᱾ ᱦᱮᱸ, ᱦᱟᱺᱰᱤ ᱧᱩᱭ ᱢᱮ, ᱯᱟᱹᱨᱣᱟᱹ ᱧᱩᱭ ᱢᱮ᱾ ᱫᱷᱤᱨᱟᱡᱽᱯᱩᱨ ᱚᱨᱠᱮᱥᱴᱨᱟ ᱦᱩᱭᱩᱜ ᱠᱟᱱᱟ᱾ ᱚᱨᱠᱮᱥᱴᱨᱟ ᱦᱩᱭᱩᱜ ᱠᱟᱱᱟ᱾ ᱵᱚᱞ ᱜᱟᱛᱮᱜ ᱢᱮ᱾ ᱵᱚᱞ ᱜᱟᱛᱮᱜ ᱢᱮ, ᱡᱩᱣᱟᱹ ᱮᱱᱮᱡ ᱢᱮ᱾ ᱡᱩᱣᱟᱹ ᱦᱟᱸᱰᱮ ᱠᱷᱮᱞᱳᱰ ᱢᱮ᱾ ᱠᱷᱮᱞᱳᱰ ᱢᱮ᱾ ᱦᱮᱸ? ᱟᱫᱚ ᱱᱚᱜᱼᱚᱭ ᱱᱚᱣᱟ ᱠᱚᱵᱚᱱ ᱪᱮᱫ ᱫᱟ᱾ ᱟᱫᱚ ᱚᱱᱟ ᱜᱮ ᱟᱵᱚᱣᱟᱜ ᱵᱚᱱ ᱤᱭᱩᱡᱽ ᱫᱟ ᱫᱚᱭᱱᱤᱠ ᱡᱤᱵᱚᱱ ᱨᱮ᱾ ᱟᱫᱚ ᱱᱚᱣᱟ ᱫᱚ ᱤᱧ ᱫᱚᱧ ᱢᱮᱛᱟᱜ ᱠᱟᱱᱟ ᱠᱟᱹᱦᱤ ᱱᱟ ᱠᱟᱹᱦᱤ ᱰᱮᱢᱳᱨᱟᱞᱟᱭᱤᱡᱽ ᱨᱮᱭᱟᱜ ᱢᱤᱫᱴᱮᱡ ᱦᱚᱨ ᱵᱚᱱ ᱟᱯᱱᱟᱣ ᱠᱮᱫᱟ᱾ ᱟᱵᱚᱣᱟᱜ ᱚᱥᱛᱤᱛᱛᱚ ᱪᱟᱵᱟᱭ ᱞᱟᱹᱜᱤᱫ ᱵᱚᱱ ᱢᱮᱞᱟ ᱦᱚᱪᱚᱭᱮᱫᱟ, ᱟᱨ ᱵᱟᱹᱠᱤ ᱫᱚ ᱪᱮᱫ ᱦᱚᱸ ᱵᱟᱝ ᱠᱟᱱᱟ᱾ ᱡᱮ ᱠᱚ ᱠᱚᱢᱮᱱᱴ ᱫᱟ, ᱚᱱᱟ ᱦᱚᱸ ᱴᱷᱤᱠ ᱜᱮᱭᱟ᱾ ᱴᱷᱤᱠ ᱜᱮᱭᱟ᱾ ᱟᱨ ᱟᱯᱮ ᱛᱤᱱᱟᱹᱜ ᱦᱚᱲ ᱯᱮ ᱠᱚᱢᱮᱱᱴ ᱮᱫ ᱠᱟᱱ, ᱟᱹᱞᱤᱧ ᱵᱟᱱᱟ ᱦᱚᱲ ᱥᱮᱫ ᱠᱷᱚᱱ ᱥᱟᱭ ᱥᱟᱭ ᱥᱟᱨᱦᱟᱣ᱾ ᱥᱟᱨᱦᱟᱣ᱾ ᱟᱨ ᱡᱚᱦᱟᱨ ᱞᱤᱧ ᱪᱟᱞ ᱟᱯᱮ ᱠᱟᱱᱟ, ᱵᱚᱞᱮ ᱟᱯᱮ ᱯᱮ ᱟᱯᱮᱭᱟᱜ ᱫᱟᱢᱟᱱᱟᱜ ᱥᱚᱢᱚᱭ ᱩᱰᱩᱝ ᱠᱟᱛᱮ ᱟᱯᱮ ᱯᱮ ᱠᱚᱢᱮᱱᱴ ᱮᱫᱟ ᱟᱨ ᱯᱮ ᱞᱟᱹᱭ ᱟᱹᱞᱤᱧ ᱠᱟᱱᱟ, ᱟᱨ ᱟᱯᱮᱭᱟᱜ ᱠᱚᱢᱮᱱᱴ ᱛᱮ ᱟᱹᱞᱤᱧ ᱞᱤᱧ ᱢᱳᱴᱤᱵᱷᱮᱴᱚᱜ ᱠᱟᱱᱟ᱾ ᱢᱳᱴᱤᱵᱷᱮᱴᱚᱜ ᱠᱟᱱᱟ᱾ ᱟᱨ ᱟᱹᱞᱤᱧ ᱦᱚᱸ ᱵᱷᱤᱰᱤᱭᱳ ᱵᱮᱱᱟᱣ ᱨᱮ ᱢᱤᱫᱴᱮᱱ ᱱᱟᱣᱟ ᱨᱩᱪᱤ ᱦᱮᱡ ᱟᱹᱞᱤᱧ ᱠᱟᱱᱟ᱾ ᱨᱩᱪᱤ ᱦᱮᱡ ᱟᱹᱞᱤᱧ ᱠᱟᱱᱟ᱾ ᱟᱨ ᱮᱱᱛᱮ ᱱᱚᱣᱟ ᱤᱭᱟᱹᱛᱮ ᱨᱩᱪᱤ ᱦᱮᱡ ᱟᱹᱞᱤᱧ ᱠᱟᱱᱟ, ᱟᱯᱮ ᱦᱚᱸ ᱚᱱᱟᱨᱮ ᱵᱟᱝ, ᱟᱹᱞᱤᱧ ᱡᱚ ᱞᱤᱧ ᱪᱤᱠᱟᱭᱫᱟ, ᱱᱤᱱᱟᱹᱜ ᱦᱚᱲ ᱠᱚ ᱥᱟᱹᱦᱤᱭᱟᱜ ᱠᱟᱱᱟ᱾ ᱥᱟᱹᱦᱤ ᱡᱤᱱᱤᱥ ᱨᱮᱜᱮ ᱢᱮᱱᱟᱜ ᱞᱤᱧᱟᱹ᱾ ᱥᱟᱹᱦᱤ ᱡᱤᱱᱤᱥ ᱨᱮᱜᱮ ᱢᱮᱱᱟᱜ ᱞᱤᱧᱟ᱾ ᱟᱨ ᱤᱱᱠᱟ ᱫᱚ ᱢᱤᱫ ᱵᱟᱨ ᱜᱚᱴᱮᱡ ᱫᱚ ᱢᱮᱱᱟᱜ ᱠᱚᱜᱮᱭᱟ, ᱵᱟᱠᱚ ᱢᱮᱱᱟ ᱦᱩᱲᱩ ᱨᱮᱫᱚ ᱢᱤᱫ ᱵᱟᱨ ᱜᱚᱴᱮᱡ ᱯᱮᱴᱮᱡ ᱫᱚ ᱛᱟᱦᱮᱱ ᱜᱮᱭᱟ᱾ ᱵᱟᱝ, ᱚᱱᱟ ᱦᱚᱸ ᱡᱮ ᱦᱩᱲᱩ ᱟᱨ ᱯᱮᱴᱮᱡ ᱨᱮᱭᱟᱜ ᱠᱟᱛᱷᱟ ᱫᱚ ᱵᱟᱝ ᱠᱟᱱᱟ᱾ ᱚᱱᱟ ᱛᱮᱦᱚᱸ ᱟᱢ ᱡᱮᱭᱥᱮ ᱦᱟᱨ ᱦᱤ ᱥᱟᱠᱥᱮᱥ ᱠᱤ, ᱦᱮᱸ, ᱜᱟᱲᱤ ᱦᱮ᱾ ᱜᱟᱲᱤ ᱦᱮ᱾ ᱟᱫᱚ ᱱᱚᱜᱼᱚ ᱱᱚᱝᱠᱟ ᱠᱟᱱᱟ, ᱵᱚᱞᱮ ᱟᱢ ᱡᱟᱦᱟᱸᱭᱮ ᱤᱭᱟᱹ ᱢᱤᱫᱴᱮᱡ ᱫᱟᱵᱟᱣᱮᱫ ᱢᱮᱭᱟ, ᱦᱮᱸ, ᱛᱚᱵᱮ ᱫᱚ ᱟᱢ ᱨᱟᱠᱟᱵᱚᱜ ᱨᱮᱭᱟᱜ ᱮᱢ ᱠᱩᱨᱩᱢᱩᱴᱩᱭᱟ᱾ ᱨᱟᱠᱟᱵᱚᱜ ᱨᱮᱭᱟᱜ ᱮᱢ ᱠᱩᱨᱩᱢᱩᱴᱩᱭᱟ᱾ ᱟᱨ ᱵᱟᱠᱷᱟᱡ ᱫᱚ ᱟᱢ ᱠᱷᱟᱹᱞᱤ ᱡᱚᱛᱚ ᱜᱮ ᱥᱟᱨᱦᱟᱣ, ᱥᱟᱨᱦᱟᱣ, ᱟᱢ ᱫᱚ ᱟᱫᱚ ᱟᱹᱰᱤ ᱣᱟᱦ ᱣᱟᱦᱤᱢ ᱟᱹᱭᱠᱟᱹᱣᱟ, ᱚᱸᱰᱮ ᱜᱮᱢ ᱛᱟᱦᱮᱱᱟ᱾ ᱚᱱᱟ, ᱱᱚᱣᱟ ᱫᱚ, ᱦᱮᱸ, ᱚᱱᱟ ᱠᱤᱥᱟᱹ ᱞᱮᱠᱟ ᱦᱩᱭᱱᱟ᱾ ᱜᱷᱟᱢᱚᱸᱰ ᱡᱟᱱᱟᱢ ᱢᱟ᱾ ᱠᱤᱥᱟᱹ ᱨᱮᱢ ᱧᱮᱞ ᱠᱟᱜ ᱠᱩᱞᱟᱹᱭ, ᱦᱮᱸ᱾ ᱟᱨ ᱦᱚᱨᱚ᱾ ᱦᱚᱨᱚ᱾ ᱟᱫᱚ ᱩᱱᱤ ᱜᱷᱟᱢᱚᱸᱰ ᱨᱮᱱ ᱡᱟᱹᱯᱤᱫ ᱠᱮ ᱦᱚᱨᱚ ᱢᱟᱭ ᱡᱟᱫᱟᱭ᱾ ᱟᱫᱚ ᱚᱱᱟ ᱞᱮᱠᱟ᱾ ᱴᱷᱤᱠ ᱜᱮᱭᱟ, ᱟᱯᱮ ᱦᱚᱸ ᱡᱚ ᱯᱮ ᱠᱚᱢᱮᱱᱴ ᱫᱟ, ᱦᱮᱸ, ᱟᱯᱮ ᱦᱚᱸ ᱟᱹᱞᱤᱧ ᱥᱮᱫ ᱠᱷᱚᱡ ᱟᱹᱰᱤ ᱟᱹᱰᱤ ᱥᱟᱨᱦᱟᱣ, ᱥᱟᱨᱦᱟᱣ ᱜᱮ᱾ ᱟᱨ ᱡᱚᱦᱟᱨ᱾ ᱡᱚᱦᱟᱨ ᱜᱮ᱾ ᱵᱚᱞᱮ, ᱦᱮᱸ, ᱡᱟᱣ ᱜᱮᱯᱮ ᱠᱚᱢᱮᱱᱴ ᱮᱫᱟ, ᱟᱹᱰᱤ ᱢᱚᱡᱽ ᱞᱤᱧ ᱟᱹᱭᱠᱟᱹᱣ ᱮᱫᱟ᱾ ᱟᱹᱞᱤᱧ ᱞᱤᱧ ᱯᱟᱲᱦᱟᱣ ᱮᱫᱟ ᱟᱨ ᱟᱹᱰᱤ ᱢᱚᱡᱽ ᱞᱤᱧ ᱟᱹᱭᱠᱟᱹᱣ ᱮᱫᱟ, ᱫᱤᱞ ᱠᱚ ᱛᱟᱥᱟᱞᱞᱤ ᱢᱤᱞᱛᱟ ᱦᱮ᱾ ᱦᱮᱸ ᱥᱮ ᱵᱟᱝ? ᱦᱮᱸ, ᱱᱚᱣᱟ ᱠᱟᱱ ᱜᱮᱭᱟ, ᱡᱚᱛᱚ ᱠᱷᱚᱡ ᱱᱮᱜᱮᱴᱤᱵᱷ ᱟᱨ ᱯᱚᱡᱮᱴᱤᱵᱷ ᱡᱚᱛᱚ ᱦᱤᱡᱩᱜᱼᱟ, ᱛᱚᱵᱮ ᱜᱮ ᱢᱚᱱᱮ ᱨᱮ ᱡᱤᱣᱤ ᱨᱮ ᱥᱟᱱᱛᱤ ᱟᱹᱭᱠᱟᱹᱜᱼᱟ, ᱥᱩᱠᱩᱱ ᱟᱹᱭᱠᱟᱹᱜᱼᱟ, ᱢᱚᱡᱽ ᱟᱹᱭᱠᱟᱹᱜᱼᱟ, ᱨᱟᱹᱥᱠᱟᱹ ᱟᱹᱭᱠᱟᱹᱜᱼᱟ᱾ ᱨᱟᱹᱥᱠᱟᱹ ᱟᱹᱭᱠᱟᱹᱜᱼᱟ᱾ ᱟᱫᱚ ᱠᱷᱟᱹᱨ ᱛᱮᱦᱮᱧᱟᱜ ᱪᱟᱨᱪᱟ ᱫᱚ ᱱᱮᱜᱼᱮ ᱱᱤᱱᱟᱹᱜ ᱦᱟᱹᱨᱤᱡ ᱜᱮ, ᱟᱹᱰᱤ ᱡᱤᱞᱤᱧᱚᱜ ᱠᱟᱱᱟ ᱱᱟᱦᱟᱜ᱾ ᱟᱫᱚ ᱟᱹᱰᱤ ᱡᱤᱞᱤᱧ ᱞᱮᱱᱠᱷᱟᱡ ᱱᱟᱦᱟᱜ ᱟᱯᱮ ᱦᱚᱸ ᱛᱷᱚᱲᱟ ᱥᱚᱢᱚᱭ ᱠᱚ ᱱᱟᱦᱟᱜ ᱩᱱᱟᱹᱜ ᱵᱟᱝ ᱦᱩᱭᱩᱜᱼᱟ᱾ ᱦᱮᱸ, ᱦᱮᱸ, ᱟᱫᱚ ᱚᱱᱟ ᱤᱭᱟᱹᱛᱮ ᱛᱮᱦᱮᱧᱟᱜ ᱪᱟᱨᱪᱟ ᱫᱚ ᱱᱚᱜᱼᱚᱭ ᱜᱮᱭᱟ᱾ ᱟᱫᱚ ᱛᱮᱦᱮᱧᱟᱜ ᱫᱚ ᱱᱟᱦᱟᱜ ᱱᱚᱜᱼᱚᱭ ᱟᱹᱞᱤᱧ ᱞᱤᱧ ᱚᱠᱟ ᱞᱤᱧ ᱪᱟᱨᱪᱟ ᱧᱟᱢ ᱠᱮᱫ, ᱱᱚᱜᱼᱚᱭ ᱯᱮ ᱧᱮᱞᱮᱫ ᱠᱟᱱ ᱱᱚᱣᱟ ᱥᱚᱝᱵᱤᱫᱷᱟᱱ ᱠᱤᱛᱟᱹᱵ᱾ ᱟᱫᱚ ᱟᱹᱞᱤᱧᱟᱜ ᱱᱮᱦᱚᱨ ᱛᱟᱦᱮᱱᱟ, ᱵᱚᱞᱮ ᱟᱵᱚ ᱡᱚᱛᱚ ᱦᱚᱲ, ᱟᱵᱚ ᱛᱤᱱᱟᱹᱜ ᱥᱟᱱᱛᱟᱞ ᱵᱚᱭᱦᱟ ᱢᱮᱱᱟᱜ ᱵᱚᱱᱟ, ᱟᱵᱚ ᱦᱚᱲ ᱦᱚᱯᱚᱱ ᱟᱹᱫᱤᱵᱟᱹᱥᱤ ᱢᱮᱱᱟᱜ ᱵᱚᱱᱟ, ᱱᱚᱣᱟ ᱠᱤᱛᱟᱹᱵ ᱡᱚᱛᱚ ᱦᱚᱲ ᱚᱲᱟᱜ ᱨᱮ ᱛᱟᱦᱮᱱ ᱠᱷᱟᱡ ᱟᱹᱰᱤ ᱱᱟᱯᱟᱭ ᱠᱚᱜᱼᱟ᱾ ᱡᱚᱛᱚ ᱦᱚᱲ ᱚᱲᱟᱜ ᱨᱮ ᱱᱚᱣᱟ ᱵᱚᱱ ᱫᱚᱦᱚᱭᱟ ᱟᱨ ᱱᱚᱣᱟ ᱢᱤᱫ ᱜᱷᱟᱹᱲᱤ, ᱢᱤᱫ ᱜᱷᱟᱹᱲᱤ ᱱᱚᱣᱟ ᱵᱚᱱ ᱚᱫᱷᱭᱚᱭᱚᱱᱟ, ᱱᱚᱣᱟ ᱨᱮ ᱪᱮᱫ ᱢᱮᱱᱟᱜᱼᱟ, ᱡᱚᱛᱚᱣᱟᱜ ᱡᱤᱱᱤᱥ ᱱᱚᱣᱟ ᱨᱮ ᱢᱮᱱᱟᱜ ᱛᱟᱵᱚᱱᱟ᱾ ᱟᱵᱚ ᱱᱚᱣᱟ ᱠᱷᱚᱡ ᱡᱚᱛᱚ ᱵᱚᱱ ᱧᱟᱢ ᱫᱟᱲᱮᱭᱟᱜᱼᱟ᱾ ᱡᱟᱦᱟᱸ ᱚᱱᱟ ᱫᱤᱱᱮᱡᱽᱯᱩᱨ ᱢᱮᱞᱟ ᱴᱷᱮᱞᱟ, ᱚᱸᱰᱮ ᱫᱚ ᱪᱮᱫ ᱦᱚᱸ ᱵᱟᱝ ᱵᱟᱹᱱᱩᱜᱼᱟ, ᱮᱠᱮᱱ ᱟᱵᱚᱣᱟᱜ ᱠᱚᱲᱟᱢ, ᱟᱵᱚᱣᱟᱜ ᱡᱤᱣᱤ, ᱟᱵᱚᱣᱟᱜ ᱚᱱᱛᱚᱨ, ᱟᱵᱚᱣᱟᱜ ᱦᱤᱨᱫᱟᱹᱭ ᱱᱚᱣᱟ ᱨᱮ ᱢᱮᱱᱟᱜᱼᱟ᱾ ᱟᱨ ᱱᱚᱣᱟ ᱠᱷᱚᱡ ᱟᱵᱚ ᱵᱚᱱ ᱧᱟᱢ ᱫᱟᱲᱮᱭᱟᱜᱼᱟ᱾ ᱟᱨ ᱟᱵᱚ ᱱᱚᱣᱟ ᱵᱷᱟᱨᱚᱛ ᱫᱤᱥᱚᱢ ᱨᱮ ᱢᱚᱡᱽ ᱦᱚᱲ, ᱱᱟᱯᱟᱭ ᱦᱚᱲ ᱵᱚᱱ ᱵᱮᱱᱟᱣ ᱫᱟᱲᱮᱭᱟᱜᱼᱟ᱾ ᱟᱨ ᱟᱵᱚᱣᱟᱜ ᱚᱫᱷᱤᱠᱟᱨ, ᱢᱤᱫᱴᱮᱱ ᱢᱟᱹᱞᱤᱠ ᱞᱮᱠᱟᱱ ᱦᱚᱲ ᱟᱜ ᱡᱟᱭᱜᱟ ᱨᱮᱵᱚᱱ ᱥᱮᱴᱮᱨ ᱫᱟᱲᱮᱭᱟᱜᱼᱟ᱾ ᱟᱫᱚ ᱢᱚᱱᱳᱡᱽ ᱫᱟ, ᱱᱚᱣᱟ ᱠᱤᱛᱟᱹᱵ ᱫᱚ ᱧᱟᱢᱟᱠᱚ ᱪᱤᱠᱟᱹᱛᱮ? ᱟᱨ ᱚᱠᱟ ᱨᱮᱠᱚ ᱧᱟᱢᱟ? ᱱᱚᱣᱟ ᱨᱮᱭᱟᱜ ᱢᱟ ᱡᱟᱦᱟᱸ ᱨᱮ ᱢᱮᱞᱟ ᱵᱟᱝ ᱞᱟᱜᱟᱜ ᱠᱟᱱ, ᱢᱮᱞᱟ ᱵᱟᱝ ᱞᱟᱜᱟᱜ ᱥᱤᱵᱤᱨ ᱵᱟᱝ ᱞᱟᱜᱟᱜ ᱠᱟᱱ, ᱛᱚ ᱧᱟᱢᱟᱭ ᱚᱠᱟᱨᱮ? ᱟᱢ ᱜᱮ ᱞᱟᱹᱭ ᱢᱮ᱾ ᱟᱫᱚ ᱵᱚᱞᱮ ᱫᱤᱥᱚᱢ ᱨᱮᱱ ᱧᱮᱧᱮᱞ ᱵᱚᱭᱦᱟ ᱠᱚ, ᱵᱚᱞᱮ ᱱᱚᱣᱟ ᱠᱤᱛᱟᱹᱵ ᱫᱚ ᱤᱧ ᱜᱤᱧ ᱢᱟᱸᱜᱟᱣ ᱠᱟᱫᱟ᱾ ᱟᱪᱪᱷᱟ, ᱟᱨ ᱛᱚᱵᱮ ᱵᱟᱱᱟ ᱦᱚᱲ ᱴᱷᱮᱡ ᱢᱮᱱᱟᱜ ᱜᱮᱭᱟ, ᱟᱞᱟᱝ ᱴᱷᱮᱡ ᱢᱟ᱾ ᱦᱮᱸ᱾ ᱛᱚᱵᱮ ᱦᱚᱲ ᱦᱚᱸᱞᱟᱝ ᱮᱢ ᱫᱟᱲᱮᱭᱟᱠᱚ ᱜᱮ᱾ ᱦᱮᱸ᱾ ᱟᱫᱚ ᱛᱚᱵᱮ ᱱᱚᱜᱼᱚᱭ ᱱᱚᱢᱵᱚᱨ ᱱᱟᱦᱟᱜ ᱡᱚ ᱯᱮ ᱧᱮᱞᱮᱫ ᱠᱟᱱ ᱪᱟᱞᱟᱜ ᱠᱟᱱ, ᱱᱚᱣᱟ ᱵᱟᱨᱭᱟ ᱱᱚᱢᱵᱚᱨ, ᱢᱤᱫᱴᱮᱡ ᱫᱚ ᱱᱟᱦᱟᱜ ᱢᱟᱹᱡᱷᱤ ᱯᱟᱨᱜᱟᱱᱟ ᱵᱟᱹᱭᱥᱤᱭᱟᱜ ᱠᱟᱱᱟ ᱟᱨ ᱢᱤᱫᱴᱮᱡ ᱫᱚ ᱞᱟᱹᱴᱩ ᱫᱟᱫᱟ ᱚᱱᱛᱚᱨ ᱟᱹᱨᱥᱤᱭᱟᱜ ᱠᱟᱱᱟ᱾ ᱟᱫᱚ ᱱᱚᱣᱟ ᱱᱚᱢᱵᱚᱨ ᱨᱮ ᱥᱚᱢᱯᱚᱨᱠ ᱠᱟᱛᱮ ᱟᱯᱮ ᱱᱚᱣᱟ ᱵᱷᱟᱨᱚᱛ ᱨᱮᱭᱟᱜ ᱥᱚᱝᱵᱤᱫᱷᱟᱱ ᱯᱮ ᱧᱟᱢ ᱫᱟᱲᱮᱭᱟᱜᱼᱟ᱾ ᱧᱟᱢ ᱫᱟᱲᱮᱭᱟᱜᱼᱟ᱾ ᱟᱨ ᱢᱤᱫᱴᱮᱡ ᱫᱚ ᱱᱟᱦᱟᱜ ᱱᱚᱜᱼᱚᱭ ᱱᱚᱣᱟ ᱢᱮᱱᱟᱜᱼᱟ᱾ ᱦᱮᱸ᱾ ᱱᱚᱣᱟ ᱫᱚ ᱮᱠᱮᱱ ᱦᱤᱱᱫᱤ ᱛᱮ ᱢᱮᱱᱟᱜᱼᱟ᱾ ᱦᱮᱸ᱾ ᱟᱨ ᱢᱤᱫᱴᱮᱡ ᱨᱮᱫᱚ ᱚᱱᱟ ᱫᱚ ᱞᱟᱹᱴᱩᱣᱟᱜ ᱧᱚᱜ ᱟᱜ ᱠᱟᱱᱟ, ᱚᱱᱟ ᱫᱚ ᱦᱤᱱᱫᱤ ᱛᱮ, ᱤᱝᱞᱤᱥ ᱛᱮ, ᱵᱟᱱᱟᱨ ᱛᱮ ᱢᱮᱱᱟᱜᱼᱟ᱾ ᱵᱟᱱᱟᱨ ᱛᱮ ᱢᱮᱱᱟᱜᱼᱟ᱾ ᱦᱮᱸ, ᱟᱫᱚ ᱟᱯᱮ ᱱᱟᱦᱟᱜ ᱚᱠᱟ ᱞᱮᱠᱟᱱᱟᱜ ᱯᱮ ᱡᱟᱹᱨᱩᱲᱚᱜᱼᱟ, ᱚᱱᱟ ᱫᱚ ᱟᱯᱮ ᱯᱮ ᱞᱟᱹᱭᱟ᱾ ᱟᱯᱮᱭᱟᱜ ᱢᱚᱱᱮ ᱚᱱᱛᱚᱨ ᱠᱷᱚᱱ ᱱᱟᱦᱟᱜ ᱡᱚ ᱞᱮᱠᱟᱱᱟᱜ ᱨᱟᱠᱟᱵᱚᱜᱼᱟ, ᱱᱚᱣᱟ ᱠᱚᱞ ᱯᱮ᱾ ᱦᱮᱸ᱾ ᱟᱨ ᱟᱹᱠᱷᱤᱨ ᱢᱟ ᱱᱚᱰᱮ ᱫᱟᱞᱫᱟᱹᱞᱤ ᱯᱮ ᱦᱤᱡᱩᱜ ᱠᱟᱱ ᱜᱮ, ᱟᱨ ᱤᱱᱟᱹᱜ ᱜᱷᱟᱹᱲᱤᱡ ᱥᱚᱢᱚᱭ ᱢᱮᱱᱟᱜ ᱜᱮ᱾ ᱟᱫᱚ ᱥᱮ ᱫᱚ ᱵᱟᱝ, 2 ᱢᱤᱱᱤᱴ ᱥᱚᱢᱚᱭ ᱩᱰᱩᱝ ᱠᱟᱛᱮ ᱱᱚᱣᱟ ᱱᱚᱢᱵᱚᱨ ᱨᱮ ᱠᱚᱞ ᱯᱮ᱾ ᱦᱮᱸ, ᱠᱚᱞ ᱯᱮ᱾ ᱟᱨ ᱜᱟᱞᱢᱟᱨᱟᱜ ᱯᱮ, ᱟᱹᱠᱷᱤᱨ ᱪᱮᱫ ᱠᱟᱱᱟ ᱵᱟᱝ ᱠᱟᱱᱟ᱾ ᱪᱮᱫ ᱠᱟᱱᱟ ᱟᱨ ᱱᱚᱣᱟ ᱠᱤᱛᱟᱹᱵ ᱟᱯᱮ ᱴᱷᱮᱡ ᱪᱟᱞᱟᱜᱼᱟ, ᱟᱜᱟᱨ ᱱᱤᱭᱟᱹ ᱤᱨᱫ ᱜᱤᱨᱫ ᱨᱮᱱ ᱠᱟᱱ ᱠᱷᱟᱡ ᱯᱮ᱾ ᱟᱨ ᱟᱹᱞᱤᱧ ᱫᱚ ᱱᱟᱦᱟᱜ ᱠᱟᱱᱟᱞᱤᱧ ᱱᱚᱣᱟ ᱵᱳᱣᱟᱲᱤᱡᱳᱨ ᱯᱨᱚᱠᱷᱚᱸᱰ ᱨᱮᱱ ᱜᱮ, ᱮᱠᱫᱚᱢ, ᱟᱨ ᱱᱚᱣᱟ ᱫᱟᱞᱫᱟᱹᱞᱤ ᱥᱟᱴᱷᱟᱣ ᱨᱮᱱ ᱜᱮ᱾ ᱥᱟᱴᱷᱟᱣ ᱨᱮᱱ ᱜᱮ᱾ ᱟᱫᱚ ᱵᱤᱥᱮᱥ ᱠᱟᱛᱷᱟ ᱫᱚ ᱵᱟᱹᱞᱤᱧ ᱨᱚᱲᱟ, ᱱᱚᱜᱼᱚᱭ ᱱᱤᱭᱟᱹ ᱫᱷᱚᱢ ᱫᱚ ᱱᱤᱭᱟᱹ ᱞᱤᱧ ᱢᱮᱱ ᱦᱚᱪᱚᱭᱟ, ᱵᱚᱞᱮ 26 ᱡᱟᱱᱩᱣᱟᱨᱤ ᱨᱮ ᱟᱵᱚᱣᱟᱜ ᱱᱚᱣᱟ ᱫᱤᱱ ᱦᱤᱞᱳᱜ ᱫᱚ ᱟᱵᱚᱣᱟᱜ ᱥᱚᱝᱵᱤᱫᱷᱟᱱ ᱞᱟᱹᱜᱩ ᱞᱮᱱᱟ, ᱞᱟᱹᱜᱩ ᱞᱮᱱᱟ᱾ ᱯᱟᱥ ᱞᱮᱱᱟ᱾ ᱯᱟᱥ ᱞᱮᱱᱟ᱾ ᱟᱫᱚ ᱢᱟ ᱡᱚᱛᱚ ᱦᱚᱲ ᱴᱷᱮᱡ ᱱᱮᱦᱚᱨ ᱢᱮᱱᱟᱜᱼᱟ, ᱱᱚᱜᱼᱚᱭ ᱞᱟᱹᱴᱩ ᱫᱟ ᱞᱟᱦᱟᱨᱮ ᱱᱮᱦᱚᱨ ᱪᱩᱠᱟᱹᱣ ᱠᱮᱫᱟ, ᱡᱚᱛᱚ ᱦᱚᱲ ᱜᱷᱟᱨᱚᱸᱡᱽ ᱨᱮ ᱢᱤᱢᱤᱫ ᱜᱚᱴᱮᱡ ᱠᱤᱛᱟᱹᱵ ᱫᱚ ᱡᱟᱹᱨᱩᱲ ᱜᱮᱭᱟ᱾ ᱱᱚᱣᱟ ᱜᱮ ᱟᱵᱚᱣᱟᱜ ᱢᱮᱱ ᱜᱨᱚᱱᱛᱷ ᱠᱟᱱᱟ᱾ ᱡᱮᱭᱥᱮ ᱦᱤᱱᱫᱩ, ᱢᱩᱥᱞᱤᱢ, ᱥᱤᱠᱷ, ᱤᱥᱟᱭ, ᱱᱩᱠᱩ ᱟᱞᱟᱜᱽ ᱟᱞᱟᱜᱽ ᱜᱨᱚᱱᱛᱷ ᱢᱮᱱᱟᱜ ᱛᱟᱠᱚᱣᱟ᱾ ᱟᱫᱚ ᱚᱱᱟ ᱞᱮᱠᱟ ᱛᱮᱦᱮᱧ ᱟᱵᱚᱣᱟᱜ ᱜᱨᱚᱱᱛᱷ ᱫᱚ ᱱᱚᱣᱟ ᱠᱟᱱ ᱜᱮᱭᱟ᱾ ᱱᱚᱣᱟ ᱨᱮᱜᱮ ᱡᱚᱛᱚ ᱫᱷᱚᱨᱚᱢ ᱠᱚᱨᱚᱢ ᱵᱤᱞᱠᱩᱞ ᱚᱠᱟᱴᱟᱜ ᱦᱚᱸ ᱵᱟᱝ ᱵᱟᱹᱱᱩᱜᱼᱟ ᱢᱮᱱᱛᱮ ᱫᱚ ᱵᱟᱝ ᱠᱟᱱᱟ᱾ ᱡᱚᱛᱚ ᱡᱤᱱᱤᱥ ᱱᱚᱣᱟ ᱨᱮᱵᱚᱱ ᱧᱟᱢ ᱫᱟᱲᱮᱭᱟᱜᱼᱟ᱾ ᱮᱠᱫᱚᱢ, ᱮᱠᱫᱚᱢ᱾ ᱟᱫᱚ ᱥᱟᱱᱟᱢ ᱦᱚᱲ ᱴᱷᱮᱱ ᱱᱮᱦᱚᱨ, ᱱᱤᱭᱟᱹ ᱵᱷᱟᱨᱚᱛᱤᱭᱚ ᱥᱚᱝᱵᱤᱫᱷᱟᱱ ᱱᱚᱣᱟ ᱚᱲᱟᱜ ᱨᱮᱵᱚᱱ ᱫᱚᱦᱚᱭ ᱢᱟ ᱟᱨ ᱢᱤᱢᱤᱫ ᱜᱷᱟᱹᱲᱤ ᱥᱚᱢᱚᱭ ᱩᱰᱩᱠ ᱠᱟᱛᱮ ᱱᱚᱣᱟ ᱵᱚᱱ ᱚᱫᱷᱭᱚᱭᱚᱱ ᱢᱟ᱾ ᱛᱚᱵᱮ ᱟᱹᱱᱤᱡ ᱱᱟᱦᱟᱜ ᱠᱚᱲᱟ ᱠᱩᱲᱤ ᱠᱚ ᱠᱷᱟᱥ ᱠᱟᱛᱮ ᱱᱚᱣᱟ ᱯᱮ ᱫᱷᱮᱭᱟᱱᱟᱜᱼᱟ ᱟᱨ ᱱᱚᱣᱟ ᱠᱤᱛᱟᱹᱵ ᱚᱲᱟᱜ ᱨᱮᱯᱮ ᱫᱚᱦᱚᱭ ᱛᱟᱵᱚᱱᱟ᱾ ᱟᱨ ᱤᱱᱟᱹᱜ ᱜᱟᱱ ᱢᱟ ᱥᱟᱭᱨᱤ ᱦᱚᱸᱯᱮ ᱯᱟᱲᱦᱟᱣᱮᱫ ᱠᱟᱱ ᱜᱮ᱾ ᱦᱮᱸ? ᱟᱫᱚ ᱚᱱᱟ ᱠᱷᱚᱡ ᱤᱭᱟᱹ ᱠᱟᱛᱮ ᱱᱚᱣᱟ ᱥᱚᱝᱵᱤᱫᱷᱟᱱ ᱜᱮ ᱯᱟᱲᱦᱟᱣ ᱯᱮ᱾ ᱥᱚᱝᱵᱤᱫᱷᱟᱱ ᱜᱮ ᱱᱚᱣᱟ ᱨᱮ ᱟᱯᱮᱭᱟᱜ ᱫᱟᱲᱮ ᱯᱮ ᱧᱟᱢᱟ᱾ ᱫᱟᱲᱮ ᱯᱮ ᱧᱟᱢᱟ᱾ ᱟᱯᱮᱭᱟᱜ ᱢᱩᱞ ᱠᱚᱨᱛᱚᱵᱽᱵᱚ ᱪᱮᱫ ᱠᱟᱱᱟ, ᱦᱤᱭᱩᱢᱮᱱ ᱨᱟᱭᱤᱴᱥ ᱪᱮᱫ ᱠᱟᱱᱟ, ᱯᱷᱟᱱᱰᱟᱢᱮᱱᱴᱟᱞ ᱨᱟᱭᱤᱴᱥ ᱪᱮᱫ ᱠᱟᱱᱟ, ᱥᱮ ᱪᱮᱫ ᱞᱮᱠᱟ? ᱮᱠᱫᱚᱢ᱾ ᱟᱨ ᱱᱚᱣᱟ ᱠᱚ ᱡᱩᱫᱤ ᱯᱮ ᱯᱟᱲᱦᱟᱣ ᱞᱮᱠᱷᱟᱡ ᱯᱩᱞᱤᱥ ᱦᱚᱸ ᱯᱩᱞᱤᱥ ᱟᱯᱮ ᱴᱷᱮᱱ ᱠᱚ ᱵᱚᱛᱚᱨᱚᱜᱼᱟ᱾ ᱵᱚᱛᱚᱨᱚᱜᱼᱟ ᱠᱚ᱾ ᱛᱟᱭᱚᱢ ᱛᱮ ᱤᱱᱟᱹᱜ ᱫᱟᱲᱮᱭᱟᱜ ᱡᱤᱱᱤᱥ ᱠᱟᱱᱟ᱾ ᱫᱟᱲᱮᱭᱟᱜ ᱡᱤᱱᱤᱥ ᱠᱟᱱᱟ᱾ ᱪᱮᱫᱟᱜ ᱫᱟᱲᱮᱭᱟᱜ ᱡᱤᱱᱤᱥ ᱵᱟᱝ? ᱱᱚᱣᱟ ᱨᱮᱜᱮ ᱡᱚᱛᱚ ᱱᱚᱣᱟ ᱵᱷᱟᱨᱚᱛ ᱫᱤᱥᱚᱢ ᱛᱚᱞ ᱟᱠᱟᱱᱟ᱾ ᱱᱚᱣᱟ ᱠᱷᱚᱡ ᱵᱷᱟᱨᱚᱛ ᱫᱤᱥᱚᱢ ᱵᱟᱨᱦᱮ ᱜᱮ ᱵᱟᱝ ᱵᱟᱨᱦᱮᱜᱼᱟ, ᱱᱚᱣᱟ ᱵᱷᱤᱛᱨᱤ ᱠᱷᱚᱡ ᱨᱮᱜᱮ ᱢᱮᱱᱟᱜᱼᱟ᱾ ᱱᱚᱣᱟ ᱠᱷᱚᱡ ᱮᱢ ᱨᱚᱲ ᱞᱮᱠᱷᱟᱡ ᱞᱟᱹᱴᱩ ᱞᱟᱹᱴᱩ ᱚᱯᱷᱤᱥᱟᱨ ᱟᱢ ᱴᱷᱮᱡ ᱠᱚ ᱥᱟᱨ ᱥᱟᱨ ᱟᱢᱟ᱾ ᱥᱟᱨ ᱥᱟᱨ ᱟᱢᱟ᱾ ᱱᱚᱣᱟ ᱨᱮ ᱤᱱᱟᱹᱜ ᱫᱟᱲᱮ ᱢᱮᱱᱟᱜᱼᱟ, ᱱᱚᱣᱟ ᱢᱟᱱᱛᱟᱨ ᱢᱮᱱᱟᱜᱼᱟ ᱱᱚᱣᱟ ᱨᱮ᱾ ᱢᱟᱱᱛᱟᱨ ᱢᱮᱱᱟᱜᱼᱟ᱾ ᱟᱫᱚ ᱢᱟ ᱰᱷᱮᱨ ᱵᱟᱝ ᱨᱚᱲ ᱠᱟᱛᱮ, ᱱᱚᱣᱟ ᱵᱷᱤᱰᱤᱭᱳ ᱫᱚᱞᱤᱧ ᱱᱚᱰᱮ ᱜᱮᱞᱤᱧ ᱫᱩᱨᱩᱢ ᱡᱟᱜ ᱠᱟᱜ ᱠᱟᱱᱟ᱾ ᱟᱨ ᱢᱩᱪᱟᱹᱫ ᱨᱮ ᱵᱟᱱᱟ ᱦᱚᱲ ᱥᱮᱫ ᱠᱷᱚᱡ ᱱᱮᱦᱚᱨ ᱢᱮᱱᱟᱜᱼᱟ, ᱡᱩᱫᱤ ᱱᱚᱣᱟ ᱪᱮᱱᱮᱞ ᱨᱮ ᱟᱯᱮ ᱛᱮᱦᱮᱧ ᱯᱟᱹᱦᱤᱞ ᱫᱚᱢ ᱯᱮ ᱦᱮᱡ ᱟᱠᱟᱱ ᱠᱷᱟᱡ, ᱟᱯᱮ ᱱᱚᱣᱟ ᱪᱮᱱᱮᱞ ᱥᱟᱵᱥᱠᱨᱟᱭᱤᱵ ᱠᱟᱜ ᱯᱮ, ᱟᱨ ᱥᱟᱵᱥᱠᱨᱟᱭᱤᱵ ᱠᱟᱛᱮ ᱚᱱᱟ ᱜᱷᱟᱱᱴᱤ ᱨᱮᱭᱟᱜ ᱪᱤᱱᱦᱟᱹ ᱦᱚᱸ ᱚᱛᱟ ᱛᱚᱨᱟᱣᱟᱜ ᱯᱮ᱾ ᱟᱨ ᱥᱟᱶ ᱥᱟᱶᱛᱮ ᱟᱹᱞᱤᱧ ᱪᱮᱫ ᱞᱮᱠᱟᱞᱤᱧ ᱞᱟᱹᱭᱟᱫ ᱯᱮᱭᱟ ᱜᱚᱱᱛᱚᱱᱛᱨᱚ ᱫᱤᱵᱚᱥ ᱨᱮᱭᱟᱜ ᱠᱚᱢᱮᱱᱴ ᱨᱮᱭᱟᱜ ᱱᱚᱣᱟ ᱨᱤᱯᱞᱟᱭ ᱪᱮᱫ ᱞᱮᱠᱟᱞᱤᱧ ᱮᱢᱟᱣᱟᱫ ᱯᱮᱭᱟ, ᱟᱨ ᱥᱮ ᱚᱸᱰᱮᱱᱟᱜ ᱢᱮᱞᱟ ᱪᱮᱫ ᱞᱮᱠᱟ ᱫᱷᱟᱨᱟ ᱛᱮᱞᱤᱧ ᱧᱮᱞ ᱮᱫᱟ, ᱱᱚᱣᱟ ᱠᱚ ᱪᱮᱫ ᱞᱮᱠᱟᱞᱤᱧ ᱞᱟᱹᱭᱟᱫ ᱯᱮ, ᱪᱮᱫ ᱞᱮᱠᱟ ᱟᱯᱮ ᱥᱟᱢᱟᱝ ᱨᱮᱞᱤᱧ ᱫᱚᱦᱚ ᱠᱮᱫ, ᱟᱹᱞᱤᱧᱟᱜ ᱚᱱᱛᱚᱨ ᱨᱮᱭᱟᱜ ᱟᱹᱨᱥᱤ ᱟᱯᱮ ᱥᱟᱢᱟᱝ ᱨᱮ ᱱᱚᱜᱼᱚᱭ ᱞᱤᱧ ᱩᱫᱩᱜ ᱟᱫ ᱯᱮ᱾ ᱟᱫᱚ ᱚᱱᱟ ᱠᱚᱢᱮᱱᱴ ᱠᱟᱛᱮ ᱞᱟᱹᱭ ᱯᱮ, ᱟᱨ ᱱᱚᱣᱟ ᱵᱷᱤᱰᱤᱭᱳ ᱚᱫᱷᱤᱠ ᱥᱮ ᱚᱫᱷᱤᱠ ᱥᱮᱭᱟᱨ ᱯᱮ᱾ ᱟᱨ ᱢᱤᱫᱴᱮᱡ ᱱᱮᱦᱚᱨ ᱢᱮᱱᱟᱜᱼᱟ, ᱡᱩᱫᱤ ᱫᱟᱞᱫᱟᱹᱞᱤ ᱢᱮᱞᱟ ᱟᱯᱮ ᱦᱤᱡᱩᱜ ᱞᱟᱹᱜᱤᱫ ᱯᱮ ᱠᱩᱨᱩᱢᱩᱴᱩᱭᱮᱫ ᱠᱟᱱ ᱠᱷᱟᱡ, ᱫᱟᱭᱟ ᱠᱟᱛᱮ ᱱᱤᱭᱟᱹ ᱫᱷᱚᱢ ᱫᱚ ᱟᱞᱚ ᱯᱮ ᱦᱤᱡᱩᱜᱼᱟ᱾ ᱟᱞᱚ ᱯᱮ ᱦᱤᱡᱩᱜᱼᱟ᱾ ᱟᱞᱚ ᱯᱮ ᱦᱤᱡᱩᱜᱼᱟ᱾ ᱮᱱᱛᱮᱫ ᱟᱯᱮ ᱢᱤᱫ ᱢᱤᱫ ᱦᱚᱲ, ᱟᱢ ᱡᱩᱫᱤ, ᱤᱧ ᱞᱟᱦᱟ ᱫᱤᱱ, ᱟᱭᱢᱟ ᱫᱤᱱ ᱠᱷᱚᱱ ᱤᱧ ᱨᱚᱲᱮᱫ ᱛᱟᱦᱮᱸ ᱢᱚᱱᱳᱡᱽ ᱫᱟ, ᱡᱩᱫᱤ ᱟᱢ ᱢᱤᱫᱴᱮᱡ ᱦᱚᱲ ᱵᱟᱢ ᱦᱮᱡ ᱞᱮᱱ ᱠᱷᱟᱡ, ᱢᱤᱫᱴᱮᱡ ᱡᱚᱱᱥᱚᱝᱠᱷᱭᱟ ᱜᱷᱟᱴᱟᱣᱟ᱾ ᱜᱷᱟᱴᱟᱣᱟ᱾ ᱪᱮᱫ ᱞᱮᱠᱟ ᱱᱚᱣᱟ ᱯᱟᱸᱪᱴᱤ ᱠᱟᱹᱴᱩᱵ ᱡᱩᱫᱤ ᱢᱤᱫᱴᱮᱡ ᱵᱟᱝ ᱛᱟᱦᱮᱱ ᱠᱷᱟᱡ, ᱛᱚ ᱴᱩᱴᱷᱟᱹ ᱜᱤᱧ ᱞᱮᱠᱷᱟᱜᱼᱟ᱾ ᱴᱩᱴᱷᱟᱹ ᱜᱮ᱾ ᱟᱨ ᱚᱱᱠᱟ ᱜᱮ ᱡᱩᱫᱤ ᱚᱸᱰᱮ ᱡᱚᱛᱚ ᱦᱚᱲ ᱵᱟᱵᱚᱱ ᱪᱟᱞᱟᱣ ᱞᱮᱱ ᱠᱷᱟᱡ, ᱛᱚ ᱯᱩᱨᱟᱹ ᱴᱩᱴᱷᱟᱹᱢ ᱞᱮᱠᱷᱟᱜᱼᱟ᱾ ᱯᱩᱨᱟᱹ ᱴᱩᱴᱷᱟᱹ᱾ ᱟᱨ ᱯᱩᱨᱟᱹ ᱴᱩᱴᱷᱟᱹ ᱞᱮᱱ ᱠᱷᱟᱡ ᱩᱱᱠᱩᱣᱟᱜ ᱢᱚᱱᱮ ᱦᱚᱸ ᱰᱤᱢᱳᱨᱟᱞᱟᱭᱤᱡᱚᱜᱼᱟ᱾ ᱚᱱᱟᱛᱮ ᱫᱟᱭᱟ ᱠᱟᱛᱮ ᱟᱯᱮ ᱴᱷᱮᱡ ᱚᱱᱟ ᱡᱟᱱᱦᱤᱛ ᱦᱮᱸ, ᱡᱮᱢᱚᱱ ᱩᱱᱠᱩ ᱱᱚᱣᱟ ᱢᱮᱞᱟ ᱚᱠᱟ ᱵᱟᱠᱷᱨᱟ ᱠᱚ ᱢᱮᱞᱟᱭᱮᱫ ᱠᱟᱱ, ᱱᱚᱣᱟ ᱥᱟᱹᱦᱤ ᱫᱤᱥᱟ ᱵᱚᱱ ᱩᱫᱩᱜ ᱫᱟᱲᱮᱭᱟᱠᱚᱣᱟ ᱟᱨ ᱥᱟᱹᱦᱤ ᱫᱤᱥᱟ ᱨᱮ ᱱᱚᱣᱟ ᱢᱮᱞᱟ ᱵᱚᱱ ᱥᱮᱴᱮᱨ ᱫᱟᱲᱮᱭᱟᱜᱼᱟ᱾ ᱦᱮᱸ, ᱟᱫᱚ ᱢᱚᱱᱳᱡᱽ ᱫᱟ, ᱢᱟ ᱟᱢᱟᱜ ᱢᱚᱪᱟ ᱛᱮᱦᱚᱸ ᱢᱤᱫ ᱫᱷᱚᱢ ᱢᱮᱛᱟᱣ ᱠᱚ ᱢᱮ, ᱵᱚᱞᱮ ᱟᱞᱚ ᱯᱮ ᱦᱤᱡᱩᱜᱼᱟ᱾ ᱢᱟ ᱥᱟᱱᱟᱢ ᱫᱤᱥᱚᱢ ᱵᱚᱭᱦᱟ ᱠᱚ, ᱱᱚᱜᱼᱚᱭ ᱯᱮ ᱟᱸᱡᱚᱢ ᱠᱮᱫᱟ, ᱠᱟᱛᱷᱟ ᱫᱚ ᱱᱮ ᱱᱤᱱᱟᱹᱜ ᱦᱟᱹᱨᱤᱡ ᱜᱮ ᱛᱟᱦᱮᱸ ᱠᱟᱱᱟ᱾ ᱟᱨ ᱱᱚᱰᱮ ᱱᱚᱣᱟ ᱫᱟᱞᱫᱟᱹᱞᱤ ᱠᱷᱟᱥ ᱢᱮᱞᱟ, ᱫᱟᱞᱫᱟᱹᱞᱤ ᱢᱮᱞᱟ ᱵᱟᱨᱮᱛᱮ ᱠᱷᱟᱥ ᱵᱷᱤᱰᱤᱭᱳ ᱫᱚ ᱛᱟᱦᱮᱸ ᱠᱟᱱᱟ᱾ ᱟᱫᱚ ᱡᱚᱛᱚ ᱠᱟᱛᱷᱟ ᱯᱮ ᱟᱸᱡᱚᱢ ᱯᱩᱨᱟᱹᱣ ᱠᱮᱫᱟ ᱱᱚᱰᱮᱱᱟᱜ ᱠᱟᱛᱷᱟ᱾ ᱟᱫᱚ ᱟᱹᱞᱤᱧᱟᱜ ᱢᱮᱱ ᱡᱚᱝ ᱪᱮᱫ ᱛᱟᱦᱮᱸ ᱠᱟᱱᱟ, ᱟᱨ ᱱᱚᱰᱮ ᱚᱠᱟ ᱫᱤᱱᱟᱡᱽᱯᱩᱨ ᱥᱮ ᱱᱚᱰᱮ ᱢᱮᱞᱟ ᱚᱠᱟ ᱫᱚ, ᱚᱠᱟ ᱵᱟᱠᱷᱨᱟ ᱠᱚ ᱢᱮᱞᱟᱭᱮᱫ ᱠᱟᱱ, ᱚᱱᱟ ᱠᱷᱚᱡ ᱠᱷᱤᱞᱟᱯ ᱪᱟᱞᱟᱜ ᱠᱟᱱ ᱢᱮᱞᱟ᱾ ᱟᱫᱚ ᱚᱱᱟ ᱤᱭᱟᱹᱛᱮ ᱱᱚᱣᱟ ᱢᱮᱞᱟ ᱱᱚᱣᱟ ᱥᱟᱹᱦᱤ ᱫᱤᱥᱟ ᱨᱮ ᱟᱹᱜᱩᱭ ᱞᱟᱹᱜᱤᱫ ᱡᱚᱛᱚ ᱦᱚᱲ ᱯᱨᱚᱭᱟᱥ ᱨᱮᱵᱚᱱ ᱛᱟᱦᱮᱱᱟ᱾ ᱫᱟᱭᱟ ᱠᱟᱛᱮ ᱱᱤᱭᱟᱹ ᱫᱚᱢ ᱱᱚᱣᱟ ᱢᱮᱞᱟ ᱨᱮ ᱟᱞᱚᱯᱮ ᱦᱤᱡᱩᱜ ᱛᱟᱵᱚᱱᱟ, ᱡᱟᱦᱟᱸᱭ ᱯᱮ ᱵᱩᱡᱷᱟᱹᱣᱮᱫ ᱠᱷᱟᱡ᱾ ᱟᱨ ᱱᱤᱭᱟᱹ ᱠᱚ ᱢᱮᱱ ᱠᱟᱛᱮ ᱛᱮᱦᱮᱧᱟᱜ ᱵᱷᱤᱰᱤᱭᱳ ᱱᱚᱰᱮ ᱜᱮ ᱞᱤᱧ ᱢᱩᱪᱟᱹᱫ ᱠᱟᱜ ᱠᱟᱱᱟ᱾ ᱟᱨ ᱵᱮᱥ ᱵᱟᱹᱲᱤᱡ ᱱᱚᱣᱟ ᱨᱮᱦᱚᱸ ᱡᱟᱦᱟᱱᱟᱜ ᱢᱮᱱᱟᱜᱼᱟ, ᱚᱱᱟ ᱫᱚ ᱟᱯᱮ ᱠᱚᱢᱮᱱᱴ ᱠᱟᱛᱮ ᱯᱮ ᱞᱟᱹᱭ ᱛᱟᱵᱚᱱᱟ᱾ ᱢᱟ ᱛᱮᱦᱮᱧ ᱫᱚ ᱤᱱᱟᱹᱜ ᱜᱮ, ᱥᱟᱱᱟᱢ ᱠᱚ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱡᱚᱦᱟᱨ᱾ ᱡᱚᱦᱟᱨ᱾